ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱡᱟᱠᱟᱛ ᱨᱮ ᱯᱟᱨᱚᱢᱮᱱ ᱢᱤᱫ ᱢᱟᱦᱟ ᱨᱮ ᱱᱟᱣᱟ ᱠᱟᱛᱮ ᱟᱨᱦᱚᱸ 70,496 ᱦᱚᱲ ᱠᱳᱨᱳᱱᱟ ᱟᱡᱟᱨ ᱨᱮᱠᱚ ᱯᱟᱲᱟᱣᱮᱱ ᱛᱮ ᱞᱮᱠᱷᱟ ᱫᱚ ᱵᱟᱲᱦᱟᱣ ᱠᱟᱛᱮ ᱦᱩᱭᱮᱱᱟ 69,06,151᱾ ᱛᱚᱵᱮ ᱩᱱᱠᱩ ᱢᱩᱫᱽ ᱠᱷᱚᱱ 59 ᱞᱟᱠᱷ ᱠᱷᱚᱱ ᱦᱚᱸ ᱰᱷᱮᱨ ᱦᱚᱲ ᱫᱚᱠᱚ ᱵᱮᱥ ᱨᱩᱣᱟᱹᱲ ᱟᱠᱟᱱᱟ᱾ ᱯᱟᱨᱚᱢᱮᱱ ᱢᱤᱫ ᱢᱟᱦᱟ ᱨᱮᱜᱮ ᱠᱚ ᱵᱮᱥ ᱨᱩᱣᱟᱹᱲ ᱟᱠᱟᱱᱟ 78,365 ᱦᱚᱲ᱾ ᱚᱱᱟ ᱚᱠᱛᱚ ᱢᱩᱫᱽ ᱨᱮᱜᱮ ᱱᱟᱣᱟ ᱠᱟᱛᱮ ᱟᱨᱦᱚᱸ 964 ᱦᱚᱲ ᱠᱚ ᱦᱟᱱᱟ ᱯᱩᱨᱤᱭᱮᱱ ᱛᱮ ᱩᱱᱠᱩᱣᱟᱜ ᱞᱮᱠᱷᱟ ᱦᱚᱸ ᱵᱟᱲᱦᱟᱣ ᱠᱟᱛᱮ 1,06,490 ᱨᱮ ᱥᱮᱴᱮᱨ ᱟᱠᱟᱱᱟ᱾ 8,93,592 ᱦᱚᱲ ᱡᱩᱫᱟᱹ ᱡᱩᱫᱟᱹ ᱦᱟᱥᱯᱟᱛᱟᱞ ᱠᱚᱨᱮ ᱵᱷᱩᱨᱛᱤ ᱢᱮᱱᱟᱜ ᱠᱚᱨᱮᱱᱟᱜ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱱᱟᱣᱟ ᱠᱟᱛᱮ ᱟᱨᱦᱚᱸ 3,524 ᱦᱚᱲ ᱠᱳᱨᱳᱱᱟ ᱟᱡᱟᱨ ᱨᱮᱠᱚ ᱯᱟᱲᱟᱣᱮᱱ ᱠᱷᱟᱹᱛᱤᱨ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 2,84,030 ᱦᱚᱲ ᱦᱩᱭ ᱮᱱᱟ᱾ ᱛᱚᱵᱮ ᱩᱱᱠᱩ ᱢᱩᱫᱽ ᱠᱷᱚᱱ 2,49,737 ᱦᱚᱲ ᱫᱚᱠᱚ ᱵᱮᱥ ᱨᱩᱣᱟᱹᱲ ᱟᱠᱟᱱᱟ᱾ ᱯᱟᱨᱚᱢᱮᱱ 24 ᱜᱷᱚᱱᱴᱟ ᱨᱮᱜᱮ 2,970 ᱦᱚᱲ ᱫᱚᱠᱚ ᱵᱮᱥ ᱨᱩᱣᱟᱹᱲ ᱟᱠᱟᱱᱟ᱾ ᱚᱱᱟ ᱚᱠᱛᱚ ᱵᱷᱤᱛᱨᱤ ᱨᱮᱜᱮ ᱱᱟᱣᱟ ᱠᱟᱛᱮ ᱟᱨᱦᱚᱸ 63 ᱦᱚᱲᱟᱜ ᱡᱤᱣᱤ ᱵᱟᱹᱛᱤ ᱤᱬᱤᱡ ᱮᱱ ᱠᱷᱟᱹᱛᱤᱨ ᱩᱱᱠᱩᱣᱟᱜ ᱞᱮᱠᱷᱟ ᱦᱚᱸ ᱵᱟᱲᱦᱟᱣ ᱠᱟᱛᱮ 5,439 ᱨᱮ ᱥᱮᱴᱮᱨ ᱮᱱᱟ᱾ ᱯᱚᱱᱚᱛ ᱨᱤᱱᱤᱡ ᱥᱤᱨᱟᱹ ᱦᱚᱲᱢᱚ ᱥᱟᱶᱟᱨ ᱚᱯᱷᱤᱥᱟᱨ ᱰᱟᱠᱛᱟᱨ ᱚᱡᱚᱭ ᱪᱚᱠᱨᱚᱵᱚᱨᱛᱤ ᱦᱚᱸ ᱠᱳᱨᱳᱱᱟ ᱟᱡᱟᱨ ᱨᱮᱭ ᱯᱟᱲᱟᱣ ᱮᱱᱟ᱾ ᱦᱚᱞᱟᱱᱚᱜ ᱩᱱᱤᱭᱟᱜ ᱵᱤᱰᱟᱹᱣ ᱨᱤᱯᱳᱨᱴ ᱫᱚ ᱯᱚᱡᱤᱴᱤᱵᱷ ᱧᱟᱢ ᱟᱠᱟᱱ ᱛᱟᱭᱟ᱾ ᱩᱱᱤ ᱫᱚ ᱱᱤᱛᱚᱜ ᱟᱡᱟᱜ ᱚᱲᱟᱜ ᱨᱮᱜᱮ ᱟᱭᱥᱳᱞᱮᱥᱚᱱ ᱵᱮᱵᱚᱥᱛᱟ ᱨᱮ ᱢᱮᱱᱟᱭᱟ᱾ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ ᱵᱟᱝᱢᱟ ᱮᱨᱟ ᱛᱮᱫ ᱦᱚᱸ ᱛᱤᱱᱤᱱ ᱫᱤᱱ ᱢᱟᱲᱟᱝ ᱨᱮᱜᱮ ᱠᱳᱨᱳᱱᱟ ᱟᱡᱟᱨ ᱨᱮᱭ ᱯᱟᱲᱟᱣ ᱟᱠᱟᱱᱟ᱾ ᱩᱱᱤ ᱫᱚ ᱵᱟᱝᱜᱩᱨ ᱦᱟᱥᱯᱟᱛᱟᱞ ᱨᱮ ᱵᱷᱩᱨᱛᱤ ᱢᱮᱱᱟᱭᱟ ᱢᱮᱱᱛᱮ ᱦᱚᱸ ᱵᱟᱲᱟᱭ ᱟᱠᱟᱱᱟ᱾ ᱠᱮᱱᱫᱨᱤᱭᱚ ᱡᱚᱢᱟᱜ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱢᱵᱤᱞᱟᱥ ᱯᱟᱥᱣᱟᱱᱟᱜ ᱡᱤᱣᱤ ᱵᱟᱹᱛᱤ ᱫᱚ ᱦᱚᱞᱟᱱᱚᱜ ᱱᱟᱣᱟ ᱫᱤᱞᱞᱤ ᱨᱮ ᱤᱬᱤᱡ ᱟᱠᱟᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 74 ᱥᱮᱨᱢᱟ᱾ ᱞᱳᱠ ᱡᱚᱱᱚᱥᱚᱠᱛᱤ ᱯᱟᱨᱴᱤ ᱵᱮᱨᱮᱫ ᱞᱮᱫ ᱢᱟᱱᱚᱛᱟᱱ ᱯᱟᱥᱣᱟᱱ ᱫᱚ ᱵᱤᱦᱟᱨ ᱯᱚᱱᱚᱛ ᱨᱮᱱᱟᱜ ᱦᱟᱡᱤᱯᱩᱨ ᱞᱳᱠᱥᱚᱵᱷᱟ ᱴᱷᱟᱶ ᱠᱷᱚᱱ ᱤᱨᱟᱹᱞ ᱫᱷᱟᱣ ᱮᱢᱯᱤ ᱞᱮᱠᱟᱛᱮᱭ ᱡᱤᱛᱠᱟᱹᱨ ᱞᱮᱱᱟ᱾ ᱩᱱᱤᱭᱟᱜ ᱜᱩᱨ ᱨᱮ ᱨᱟᱡᱽᱫᱷᱟᱱᱤ ᱫᱤᱞᱞᱤ ᱜᱷᱟᱞᱚᱜ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱᱟᱜ ᱥᱚᱨᱠᱟᱨᱤ ᱵᱷᱚᱵᱚᱱ ᱨᱮ ᱡᱟᱹᱛᱤᱭᱟᱹᱨᱤ ᱪᱤᱨ ᱫᱚ ᱛᱟᱞᱟ ᱨᱮᱜᱮ ᱦᱤᱯᱤᱲ ᱛᱟᱦᱮᱱᱟ᱾ ᱱᱚᱛᱮ ᱧᱩᱢ ᱩᱨᱩᱢ ᱥᱮᱪᱮᱫ ᱜᱟᱹᱠᱷᱩᱲᱤᱭᱟᱹ ᱡᱟᱫᱚᱵᱯᱩᱨ ᱡᱮᱜᱮᱛ ᱵᱤᱨᱫᱟᱹᱜᱟᱲ ᱨᱤᱱᱤᱡ ᱮᱢᱤᱨᱮᱴᱟᱥ ᱯᱨᱚᱯᱷᱮᱥᱟᱨ, ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱤᱱᱤᱡ ᱢᱟᱨᱮᱱ ᱩᱯᱟᱪᱟᱨᱡᱚ ᱟᱨ ᱵᱚᱝᱜᱤᱭᱚ ᱡᱟᱛᱤᱭᱚ ᱥᱤᱠᱠᱷᱟ ᱯᱚᱨᱤᱥᱚᱫᱽ ᱨᱤᱱᱤᱡ ᱢᱟᱬᱛᱮ ᱥᱩᱛᱨᱮᱛ ᱢᱟᱱᱚᱛᱟᱱ ᱟᱱᱚᱱᱫᱚ ᱫᱮᱵ ᱢᱩᱠᱷᱳᱯᱟᱫᱽᱫᱷᱟᱭᱟᱜ ᱡᱤᱣᱤ ᱵᱟᱹᱛᱤ ᱫᱚ ᱦᱚᱞᱟᱱᱚᱜ ᱠᱳᱞᱠᱟᱛᱟ ᱨᱮᱱᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ ᱤᱬᱤᱡ ᱟᱠᱟᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 81 ᱥᱮᱨᱢᱟ᱾ ᱩᱱᱤᱭᱟᱜ ᱜᱩᱨ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱡᱟᱫᱚᱵᱯᱩᱨ ᱡᱮᱜᱮᱛ ᱵᱤᱨᱫᱟᱹᱜᱟᱲ ᱨᱤᱱ ᱢᱟᱪᱮᱛ ᱜᱟᱶᱛᱟ ᱡᱩᱴᱟ ᱯᱟᱦᱴᱟ ᱠᱷᱚᱱ ᱦᱚᱸ ᱜᱟᱹᱦᱤᱨ ᱫᱩᱠ ᱥᱚᱫᱚᱨ ᱟᱠᱟᱱᱟ᱾ ᱯᱩᱡᱟᱹ ᱨᱮ ᱥᱟᱸᱜᱷᱟᱨᱤᱭᱟᱹ ᱠᱚᱣᱟᱜ ᱵᱷᱤᱲ ᱥᱟᱢᱵᱲᱟᱣ ᱫᱤᱥᱟᱹ ᱡᱷᱚᱛᱚᱢ ᱞᱮᱠᱟᱱᱟᱜ ᱦᱚᱲᱢᱚ ᱥᱟᱶᱟᱨ ᱟᱹᱨᱤ ᱢᱟᱱᱟᱣ ᱵᱟᱛᱟᱣ ᱠᱟᱛᱮ ᱯᱩᱨᱩᱵ ᱨᱮᱞ ᱫᱚ ᱯᱚᱱᱚᱛ ᱨᱮᱱᱟᱜ ᱩᱛᱛᱚᱨ ᱵᱚᱝᱜᱚ ᱥᱟᱞᱟᱜ ᱠᱳᱞᱠᱟᱛᱟ ᱡᱚᱯᱚᱲᱟᱣ ᱵᱟᱨᱭᱟ ᱨᱮᱞ ᱜᱟᱹᱰᱤ ᱫᱟᱨᱡᱤᱞᱤᱝ ᱢᱮᱞ ᱟᱨ ᱛᱤᱥᱛᱟ ᱛᱚᱨᱥᱟ ᱮᱠᱥᱯᱨᱮᱥ ᱪᱟᱪᱟᱞᱟᱣ ᱨᱮᱱᱟᱜ ᱠᱚ ᱴᱷᱟᱲᱚ ᱜᱚᱴᱟ ᱟᱠᱟᱫᱼᱟ᱾ ᱫᱟᱨᱟᱭ ᱠᱟᱱ 30 ᱱᱚᱵᱷᱮᱢᱵᱚᱨ ᱦᱤᱞᱚᱜ ᱠᱷᱚᱱ ᱱᱟᱣᱟ LHB coach ᱟᱱᱟᱜ ᱫᱟᱨᱡᱤᱞᱤᱝ ᱢᱮᱞ ᱫᱚ ᱦᱚᱞᱫᱤᱵᱟᱲᱤ ᱵᱚᱫᱚᱞ ᱛᱮ ᱱᱤᱭᱩ ᱡᱚᱞᱯᱟᱭᱜᱩᱲᱤ ᱠᱷᱚᱱ ᱟᱨ ᱛᱤᱥᱛᱟ ᱛᱚᱨᱥᱟ ᱮᱠᱥᱯᱨᱮᱥ ᱫᱚ ᱦᱚᱞᱫᱤᱵᱟᱲᱤ ᱟᱨ ᱱᱤᱭᱩ ᱟᱞᱤᱯᱩᱨ ᱫᱩᱣᱟᱨ ᱵᱚᱫᱚᱞ ᱛᱮ ᱱᱤᱭᱩ ᱠᱳᱪᱵᱤᱦᱟᱨ ᱠᱷᱚᱱ ᱪᱟᱪᱟᱞᱟᱣ ᱦᱩᱭᱩᱜᱼᱟ ᱢᱮᱱᱛᱮ ᱯᱩᱨᱩᱵ ᱨᱮᱞ ᱠᱚ ᱞᱟᱹᱭ ᱟᱠᱟᱫᱼᱟ᱾ ᱵᱤᱦᱟᱨ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱚᱥᱟᱨ ᱠᱷᱮᱯ ᱨᱮ ᱵᱷᱳᱴ ᱟᱛᱟᱝ ᱞᱟᱹᱜᱤᱫ ᱛᱮᱦᱮᱧ ᱠᱷᱚᱱ ᱜᱮ ᱵᱟᱪᱷᱱᱤ ᱥᱟᱠᱟᱢ ᱡᱚᱢᱟ ᱮᱛᱚᱦᱚᱵ ᱮᱱᱟ᱾ ᱫᱚᱥᱟᱨ ᱠᱷᱮᱯ ᱨᱮᱫᱚ 17 ᱜᱚᱴᱟᱝ ᱡᱤᱞᱟᱹ ᱨᱮᱱᱟᱜ 94 ᱜᱚᱴᱟᱝ ᱴᱷᱟᱶ ᱨᱮ ᱵᱷᱳᱴ ᱫᱚ ᱫᱟᱨᱟᱭ ᱠᱟᱱ ᱱᱚᱵᱷᱮᱢᱵᱚᱨ ᱪᱟᱸᱫᱚ 3 ᱢᱟᱹᱦᱤᱛ ᱦᱤᱞᱚᱜ ᱟᱛᱟᱝᱚᱜᱼᱟ᱾ ᱵᱟᱪᱷᱱᱤ ᱥᱟᱠᱟᱢ ᱫᱚ ᱫᱟᱨᱟᱭ ᱠᱟᱱ 16 ᱚᱠᱴᱳᱵᱚᱨ ᱫᱷᱟᱹᱵᱤᱡ ᱡᱚᱢᱟ ᱜᱟᱱᱚᱜᱼᱟ᱾ ᱫᱚᱥᱟᱨ ᱠᱷᱮᱯ ᱨᱮᱫᱚ ᱯᱟᱴᱱᱟ ᱟᱨ ᱱᱟᱞᱚᱱᱫᱟ ᱪᱷᱟᱰᱟ ᱠᱟᱛᱮ ᱩᱛᱛᱚᱨ ᱵᱤᱦᱟᱨ ᱨᱮᱱᱟᱜ ᱡᱷᱚᱛᱚᱢ ᱡᱤᱞᱟᱹ ᱨᱮᱜᱮ ᱵᱷᱳᱴ ᱫᱚ ᱟᱛᱟᱝᱚᱜᱼᱟ᱾ ᱩᱛᱛᱚᱨ 24 ᱯᱚᱨᱜᱚᱱᱟ ᱡᱤᱞᱟᱹ ᱨᱮᱱᱟᱜ ᱴᱤᱴᱟᱜᱚᱲ ᱨᱮ BJP leader ᱢᱚᱱᱤᱥ ᱥᱩᱠᱞᱟ ᱜᱚᱡ ᱜᱷᱚᱴᱚᱱ ᱨᱮ CID ᱫᱚ ᱦᱚᱞᱟᱱᱚᱜ ᱥᱩᱵᱳᱫᱷ ᱨᱟᱭ ᱛᱚᱞ ᱠᱟᱛᱮ ᱵᱮᱨᱟᱠᱯᱩᱨ ᱠᱳᱨᱴ ᱨᱮᱠᱚ ᱥᱟᱢᱟᱝ ᱞᱮᱫᱮᱭᱟ᱾ ᱢᱟᱱᱚᱛᱟᱱ ᱵᱤᱪᱟᱹᱨᱤᱭᱟᱹ ᱫᱚ ᱩᱱᱤ 12 ᱢᱟᱦᱟ ᱞᱟᱹᱜᱤᱫ ᱛᱮ CID ᱟᱜ ᱦᱟᱵᱡᱟᱣ ᱨᱮ ᱫᱚᱦᱚ ᱨᱮᱱᱟᱜ ᱮ ᱦᱩᱠᱩᱢ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ CID ᱫᱚ ᱢᱟᱲᱟᱝ ᱨᱮᱜᱮ ᱢᱚᱦᱚᱢᱢᱚᱫᱽ ᱠᱷᱩᱨᱨᱟᱢ ᱠᱷᱟᱱ ᱟᱨ ᱜᱳᱞᱟᱢ ᱥᱮᱠᱷ ᱛᱟᱹᱠᱤᱱ ᱠᱚ ᱛᱚᱞ ᱞᱮᱫ ᱠᱤᱱᱟ᱾ ᱱᱚᱛᱮ ᱵᱮᱨᱟᱠᱯᱩᱨ ᱨᱤᱱᱤᱡ BJP MP ᱢᱟᱱᱚᱛᱟᱱ ᱚᱨᱡᱩᱱ ᱥᱤᱝ ᱮ ᱞᱟᱹᱞᱤᱥ ᱟᱠᱟᱫᱼᱟ ᱡᱮ ᱥᱩᱵᱳᱫᱷ ᱨᱟᱭ ᱜᱮ ᱟᱨ ᱢᱤᱫ ᱦᱚᱲ ᱥᱟᱞᱟᱜ ᱢᱚᱱᱤᱥ ᱥᱩᱠᱞᱟ ᱜᱚᱡ ᱞᱟᱹᱜᱤᱫ ᱛᱮᱭ ᱯᱚᱨᱤᱠᱚᱞᱯᱚᱱᱟ ᱞᱮᱫᱼᱟ᱾ ᱟᱨᱚᱵ ᱫᱤᱥᱚᱢ ᱨᱮᱱᱟᱜ ᱫᱩᱵᱟᱭ ᱨᱮ ᱦᱚᱞᱟᱱᱚᱜ ᱧᱤᱫᱟᱹ 20 ᱳᱵᱷᱟᱨ ᱨᱮᱱᱟᱜ IPL T20 cricket ᱦᱮᱯᱨᱟᱣ ᱨᱮ ᱥᱟᱱᱨᱟᱭᱡᱟᱨᱥ ᱦᱟᱭᱫᱨᱟᱵᱟᱫᱽ ᱫᱚ 69 ᱨᱟᱱ ᱛᱮ ᱠᱤᱝᱥ 11 ᱯᱟᱧᱡᱟᱵᱽ ᱵᱤᱨᱩᱫᱽ ᱨᱮᱠᱚ ᱡᱤᱛᱠᱟᱹᱨ ᱟᱠᱟᱱᱟ᱾ ᱥᱟᱱᱨᱟᱭᱡᱟᱨᱥ ᱦᱟᱭᱫᱨᱟᱵᱟᱫᱽ ᱟᱜ 6 ᱣᱤᱠᱮᱴ ᱯᱩᱪᱩᱡ 201 ᱨᱟᱱ ᱡᱚᱵᱟᱵ ᱨᱮ ᱠᱤᱝᱥ 11 ᱯᱟᱧᱡᱟᱵᱽ ᱫᱚ 16 ᱳᱵᱷᱟᱨ 5 ᱵᱚᱞ ᱛᱮ ᱡᱷᱚᱛᱚᱢ ᱣᱤᱠᱮᱴ ᱯᱩᱪᱩᱡ ᱢᱚᱴᱷᱮ 132 ᱠᱚ ᱨᱟᱱ ᱞᱮᱫᱼᱟ᱾ ᱛᱮᱦᱮᱧ ᱫᱚ ᱥᱟᱨᱡᱟ ᱨᱮ ᱨᱟᱡᱚᱥᱛᱷᱟᱱ ᱨᱚᱭᱟᱞᱥ ᱟᱨ ᱫᱤᱞᱞᱤ ᱠᱮᱯᱤᱴᱟᱞᱥ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱤᱥᱴ ᱳᱭᱮᱥᱴ ᱢᱮᱴᱨᱳ ᱨᱮᱱᱟᱜ ᱥᱚᱞᱴᱞᱮᱠ ᱥᱴᱮᱰᱤᱭᱟᱢ ᱟᱜ ᱱᱟᱣᱟ ᱧᱩᱛᱩᱢ ᱫᱚ The Indian Football Association Salt Lake Stadium Metro Station ᱧᱩᱛᱩᱢ ᱛᱮ ᱪᱷᱟᱹᱴᱭᱟᱹᱨ ᱮᱱᱟ᱾ ᱦᱚᱞᱟᱱᱚᱜ ᱢᱤᱫ ᱥᱟᱯᱲᱟᱣ ᱟᱠᱷᱲᱟ ᱛᱟᱞᱟᱛᱮ ᱚᱱᱟ ᱫᱚᱭ ᱩᱰᱷᱟᱹᱣ ᱥᱟᱹᱜᱩᱱ ᱠᱮᱫᱼᱟ ᱢᱮᱴᱨᱳ ᱨᱮᱞ ᱨᱤᱱᱤᱡ ᱡᱮᱱᱟᱨᱮᱞ ᱢᱮᱱᱮᱡᱟᱨ ᱢᱟᱱᱚᱛᱟᱱ ᱢᱚᱱᱳᱡᱽ ᱡᱳᱥᱤ᱾ ᱥᱟᱯᱲᱟᱣ ᱟᱠᱷᱲᱟ ᱨᱮ IFA ᱯᱟᱨᱥᱮᱛ ᱢᱟᱱᱚᱛᱟᱱ ᱚᱡᱤᱛ ᱵᱚᱱᱫᱳᱯᱟᱫᱽᱫᱷᱟᱭ, ᱪᱮᱭᱟᱨᱢᱮᱱ ᱢᱟᱱᱚᱛᱟᱱ ᱥᱩᱵᱨᱚᱛᱚ ᱫᱚᱛᱛᱚ, ᱥᱩᱛᱨᱮᱛ ᱢᱟᱱᱚᱛᱟᱱ ᱡᱚᱭᱫᱤᱯ ᱢᱩᱠᱷᱳᱯᱟᱫᱽᱫᱷᱟᱭ, ᱢᱟᱨᱮᱱ ᱯᱷᱩᱴᱵᱚᱞ ᱠᱷᱮᱞᱳᱰᱤᱭᱟᱹ ᱡᱷᱚᱛᱚᱢ ᱢᱟᱱᱚᱛᱟᱱ ᱢᱟᱱᱚᱥ ᱵᱷᱚᱴᱴᱟᱪᱟᱨᱡᱚ, ᱠᱨᱤᱥᱱᱮᱱᱫᱩ ᱨᱟᱭ, ᱯᱨᱚᱥᱟᱱᱛᱚ ᱵᱚᱱᱫᱳᱯᱟᱫᱽᱫᱷᱟᱭ ᱮᱢᱟᱱ ᱥᱮᱴᱮᱨ ᱠᱚ ᱛᱟᱦᱮᱸ ᱠᱟᱱᱟ᱾ ᱚᱱᱟ ᱥᱴᱮᱥᱚᱱ ᱨᱮ ᱜᱩᱨ ᱟᱠᱟᱱ ᱧᱩᱢ ᱩᱨᱩᱢ ᱯᱷᱩᱴᱵᱚᱞᱟᱨ ᱪᱩᱱᱤ ᱜᱳᱥᱣᱟᱢᱤ ᱟᱨ ᱯᱤ.ᱠᱮ. ᱵᱚᱱᱫᱳᱯᱟᱫᱽᱫᱷᱟᱭ ᱛᱟᱹᱠᱤᱱᱟᱜ ᱪᱤᱛᱟᱹᱨ ᱦᱚᱸ ᱫᱚᱦᱚ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱩᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱥᱮᱠᱮᱱᱰ ᱦᱟᱹᱵᱤᱡ ᱥᱟᱵᱩᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ, ᱮᱠᱟᱞ ᱛᱮᱜᱮ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱠᱚᱨᱮ ᱱᱚᱝᱠᱟᱱ ᱪᱤᱱᱦᱟᱹ ᱠᱚ, ᱞᱚᱠᱠᱷᱚᱱ ᱠᱚ ᱧᱮᱞᱚᱜ ᱠᱟᱱ ᱠᱷᱟᱱ, ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱱᱤᱨᱵᱷᱚᱨ ᱜᱳᱥᱴᱷᱤ ᱨᱮ ᱦᱚᱲ ᱦᱚᱯᱚᱱ ᱛᱤᱨᱞᱟᱹ ᱠᱚᱣᱟᱜ ᱡᱚᱯᱲᱟᱣ᱾ ᱱᱚᱣᱟ ᱥᱟᱛᱟᱢ ᱵᱟᱵᱚᱛ ᱱᱚᱢᱤᱛᱟ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱚᱱᱤᱨᱵᱷᱚᱨ ᱜᱳᱥᱴᱷᱤ ᱨᱮ ᱦᱚᱲ ᱛᱤᱨᱞᱟᱹ ᱠᱚᱣᱟᱜ ᱡᱚᱯᱲᱟᱣ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱞᱮᱢᱯᱥ ᱨᱤᱱᱤᱡ ᱥᱚᱦᱟᱭᱤᱠᱟ ᱢᱟᱱᱚᱛᱤᱭᱟᱹ ᱱᱚᱢᱤᱛᱟ ᱵᱟᱥᱠᱮ᱾ ᱢᱟᱱᱚᱛᱤᱭᱟᱹ ᱵᱟᱥᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱥᱚᱱᱤᱨᱵᱷᱚᱨ ᱜᱳᱥᱴᱷᱤ ᱡᱟᱦᱟᱸ ᱟᱵᱚ ᱵᱚᱱ ᱵᱟᱰᱟᱭᱟ, ᱚᱱᱟ ᱠᱤ ᱞᱮᱢᱯᱥ ᱜᱮ ᱚᱱᱟ ᱫᱚᱭ ᱧᱮᱞᱟ? ᱦᱮᱸ, ᱞᱮᱢᱯᱥ ᱜᱮᱭ ᱧᱮᱞᱟ᱾ ᱟᱪᱪᱷᱟ, ᱟᱢ ᱛᱚ ᱥᱚᱦᱟᱭᱤᱠᱟ ᱠᱟᱱᱟᱢ᱾ ᱦᱮᱸ, ᱤᱧ ᱫᱚ ᱥᱚᱦᱟᱭᱤᱠᱟ ᱠᱟᱹᱱᱟᱹᱧ᱾ ᱥᱚᱦᱟᱭᱤᱠᱟ ᱠᱟᱹᱢᱤ ᱫᱚ ᱪᱮᱫ ᱠᱟᱱᱟ? ᱥᱚᱦᱟᱭᱤᱠᱟ ᱠᱟᱹᱢᱤ ᱫᱚ ᱦᱩᱭᱩᱜ ᱠᱟᱱᱟ ᱥᱚᱱᱤᱨᱵᱷᱚᱨ ᱜᱳᱥᱴᱷᱤ ᱪᱮᱛᱟᱱ ᱨᱮᱜᱮ᱾ ᱟᱪᱪᱷᱟ, ᱚᱱᱟ ᱜᱳᱥᱴᱷᱤ ᱠᱚᱜᱮ ᱟᱢ ᱛᱮᱭᱟᱨ ᱦᱚᱪᱚ ᱠᱚᱣᱟᱢ? ᱦᱮᱸ, ᱱᱚᱝᱠᱟᱱᱟᱜ? ᱜᱳᱥᱴᱷᱤ, ᱦᱮᱸ, ᱛᱮᱭᱟᱨ ᱦᱚᱪᱚ ᱠᱚᱣᱟᱹᱧ ᱥᱮ᱾ ᱟᱪᱪᱷᱟ᱾ ᱞᱮᱢᱯᱥ ᱨᱮ ᱢᱤᱫᱴᱟᱝ ᱢᱤᱱᱤ ᱵᱮᱝᱠ ᱢᱮᱱᱟᱜᱼᱟ, ᱚᱱᱟ ᱢᱤᱱᱤ ᱵᱮᱝᱠ ᱨᱮ ᱩᱱᱠᱩ ᱮᱠᱟᱣᱩᱱᱴ ᱠᱷᱩᱞᱟᱹᱣ, ᱚᱱᱟ ᱡᱳᱜᱟᱡᱳᱜᱽ ᱞᱟᱹᱜᱤᱫ ᱛᱮ ᱡᱚᱛᱚ ᱵᱮᱵᱚᱥᱛᱷᱟ ᱠᱚ ᱞᱟᱜᱟᱜᱼᱟ᱾ ᱟᱪᱪᱷᱟ, ᱦᱚᱸᱜᱼᱚᱭ ᱡᱮ ᱥᱚᱱᱤᱨᱵᱷᱚᱨ ᱜᱳᱥᱴᱷᱤ ᱟᱢ ᱵᱮᱱᱟᱣ ᱦᱚᱪᱚᱭᱮᱫ ᱠᱚᱣᱟᱢ, ᱦᱮᱸ᱾ ᱱᱚᱣᱟ ᱥᱚᱱᱤᱨᱵᱷᱚᱨ ᱜᱳᱥᱴᱷᱤ ᱫᱚ ᱪᱮᱫ ᱠᱟᱱᱟ? ᱱᱚᱣᱟ ᱫᱚ ᱢᱟᱱᱮ ᱜᱚᱜᱚ ᱦᱚᱲ ᱢᱤᱫ ᱠᱟᱛᱮᱫ ᱱᱤᱡᱮᱛᱮ ᱛᱤᱸᱜᱩ ᱫᱟᱲᱮ ᱨᱮᱱᱟᱜ ᱢᱤᱫᱴᱟᱝ ᱯᱟᱱᱛᱷᱟ ᱠᱟᱱᱟ᱾ ᱟᱪᱪᱷᱟ, ᱢᱟᱱᱮ ᱟᱯᱟᱥᱩᱞᱚᱜ ᱰᱟᱦᱟᱨ ᱛᱮᱭᱟᱨ ᱞᱮᱠᱟᱱᱟᱜ ᱢᱤᱫᱴᱟᱝ ᱯᱟᱱᱛᱷᱟ ᱠᱟᱱᱟ᱾ ᱦᱮᱸ᱾ ᱛᱤᱱᱟᱹᱜ ᱜᱟᱱ ᱦᱚᱲ ᱠᱚ ᱛᱟᱦᱮᱱᱟ ᱢᱤᱫᱴᱟᱝ ᱜᱳᱥᱴᱷᱤ ᱨᱮ? ᱢᱤᱫᱴᱟᱝ ᱜᱳᱥᱴᱷᱤ ᱨᱮ ᱢᱟᱱᱮ ᱡᱚᱛᱚ ᱠᱷᱚᱱᱟᱜ ᱠᱚᱢ ᱫᱚ 10 ᱡᱚᱱ ᱫᱚ ᱛᱟᱦᱮᱱ ᱜᱮ ᱞᱟᱜᱟᱜᱼᱟ᱾ ᱠᱚᱢ ᱠᱟᱛᱮ? ᱦᱮᱸ, ᱠᱚᱢ ᱠᱟᱛᱮ ᱨᱮᱦᱚᱸ᱾ ᱟᱪᱪᱷᱟ, 10 ᱡᱚᱱ ᱠᱷᱚᱱ ᱡᱩᱫᱤ ᱠᱚ ᱵᱟᱹᱲᱛᱤᱜ ᱟᱠᱚ? 15 ᱡᱚᱱ ᱦᱟᱹᱵᱤᱡ ᱢᱤᱫᱴᱤᱡ ᱢᱤᱫᱴᱤᱡ ᱜᱨᱩᱯ ᱨᱮᱠᱚ ᱛᱟᱦᱮᱸ ᱫᱟᱲᱮᱭᱟᱜᱼᱟ, ᱚᱱᱟ ᱠᱷᱚᱱᱟᱜ ᱵᱟᱹᱲᱛᱤ ᱫᱚ ᱵᱟᱝ᱾ ᱟᱪᱪᱷᱟ, ᱦᱚᱸᱜᱼᱚᱭ ᱡᱮ 10 ᱡᱚᱱᱟᱜ ᱥᱮ 15 ᱡᱚᱱᱟᱜ ᱢᱤᱫᱴᱟᱝ ᱜᱳᱥᱴᱷᱤ ᱛᱮᱭᱟᱨᱚᱜ ᱠᱟᱱᱟ, ᱦᱮᱸ᱾ ᱟᱨ ᱱᱩᱠᱩ ᱫᱚ ᱪᱮᱫ ᱠᱚ ᱠᱟᱹᱢᱤᱭᱟ? ᱱᱩᱠᱩ ᱫᱚ ᱚᱱᱟ ᱢᱤᱱᱤ ᱵᱮᱝᱠ ᱥᱟᱞᱟᱜ ᱢᱟᱱᱮ ᱡᱚᱯᱲᱟᱣ ᱠᱚ ᱛᱟᱦᱮᱱᱟ, ᱚᱸᱰᱮ ᱮᱠᱟᱣᱩᱱᱴ ᱠᱚ ᱠᱷᱩᱞᱟᱹᱣᱟ, ᱟᱠᱚᱣᱟᱜ ᱡᱟᱦᱟᱸ ᱪᱟᱸᱫᱚ ᱪᱟᱸᱫᱚ ᱪᱟᱸᱫᱟ ᱛᱟᱦᱮᱱᱟ ᱚᱱᱟ ᱠᱚ ᱡᱚᱢᱟᱭᱟ, ᱚᱱᱟ ᱠᱚ ᱠᱟᱨᱵᱟᱨᱟ᱾ ᱚᱱᱟ ᱵᱮᱜᱚᱨ ᱦᱚᱸ ᱟᱨᱚ ᱩᱱᱠᱩ ᱞᱳᱱ ᱨᱮᱱᱟᱜ ᱠᱚ ᱟᱵᱮᱫᱚᱱ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱟᱢ ᱞᱟᱹᱭ ᱠᱮᱫᱟ, ᱢᱤᱱᱤ ᱵᱮᱝᱠ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱢᱤᱱᱤ ᱵᱮᱝᱠ ᱫᱚ ᱪᱮᱫ ᱠᱟᱱᱟ? ᱢᱤᱱᱤ ᱵᱮᱝᱠ ᱫᱚ ᱴᱟᱠᱟ ᱫᱚᱦᱚᱭ ᱨᱮᱱᱟᱜ ᱢᱤᱫᱴᱟᱝ᱾ ᱚᱱᱟ ᱠᱤ ᱞᱮᱢᱯᱥ ᱜᱮ ᱪᱟᱞᱟᱣᱟ? ᱦᱮᱸ, ᱚᱱᱟ ᱫᱚ ᱞᱮᱢᱯᱥ ᱜᱮᱭ ᱪᱟᱞᱟᱣ ᱮᱫᱟ᱾ ᱟᱪᱪᱷᱟ, ᱞᱳᱱ ᱨᱮᱱᱟᱜ ᱠᱟᱛᱷᱟᱢ ᱞᱟᱹᱭᱮᱫ ᱛᱟᱦᱮᱸᱫ, ᱦᱮᱸ᱾ ᱱᱩᱠᱩ ᱥᱚᱱᱤᱨᱵᱷᱚᱨ ᱜᱳᱥᱴᱷᱤ ᱨᱮ ᱡᱟᱦᱟᱸᱭ ᱠᱚᱠᱚ ᱠᱟᱹᱢᱤᱭᱟᱠᱚ, ᱡᱟᱦᱟᱸᱭ ᱠᱚᱠᱚ ᱛᱟᱦᱮᱱᱟ, ᱦᱮᱸ᱾ ᱩᱱᱠᱩ ᱞᱳᱱ ᱠᱚ ᱧᱟᱢᱟ? ᱦᱮᱸ, ᱩᱱᱠᱩ ᱞᱳᱱ ᱠᱚ ᱧᱟᱢᱟ᱾ ᱜᱳᱥᱴᱷᱤ ᱜᱮ ᱞᱳᱱᱮ ᱧᱟᱢᱟ ᱥᱮ ᱮᱥᱠᱟᱨ ᱥᱩᱢᱩᱝ ᱛᱤᱱᱟᱹᱜ, 10 ᱡᱚᱱ ᱜᱮ ᱟᱞᱟᱫᱟ ᱟᱞᱟᱫᱟ ᱛᱮ ᱞᱳᱱ ᱠᱚ ᱧᱟᱢᱟ? ᱩᱱᱠᱩ ᱫᱚ ᱜᱳᱥᱴᱷᱤ ᱜᱮ ᱞᱳᱱ ᱠᱚ ᱧᱟᱢᱟ᱾ ᱜᱳᱥᱴᱷᱤ ᱜᱮ ᱞᱳᱱ ᱠᱚ ᱧᱟᱢᱟ᱾ ᱦᱮᱸ, ᱜᱳᱥᱴᱷᱤ ᱜᱮ ᱞᱳᱱ ᱠᱚ ᱧᱟᱢᱟ᱾ 10 ᱡᱚᱱ ᱠᱚ ᱛᱟᱦᱮᱱ ᱠᱷᱟᱱ ᱚᱱᱟ ᱞᱳᱱ ᱠᱷᱚᱱ ᱡᱟᱦᱟᱸ ᱜᱳᱥᱴᱷᱤ ᱧᱩᱛᱩᱢ ᱛᱮ ᱦᱩᱭᱩᱜ ᱠᱟᱱᱟ, ᱩᱱᱠᱩ ᱚᱱᱟ ᱠᱚ ᱵᱷᱟᱜᱽ ᱡᱚᱝᱟ᱾ ᱦᱮᱸ, ᱚᱱᱟ ᱠᱚ ᱵᱷᱟᱜᱽ ᱡᱚᱝᱟ᱾ ᱜᱳᱥᱴᱷᱤ ᱨᱮ ᱡᱟᱦᱟᱸᱭ ᱠᱚᱠᱚ ᱛᱟᱦᱮᱱ ᱠᱟᱱᱟ ᱠᱚ, ᱦᱮᱸ᱾ 10 ᱡᱚᱱ ᱢᱮᱱᱟᱜ ᱠᱚᱣᱟ ᱛᱚ ᱢᱤᱫᱴᱟᱝ ᱜᱳᱥᱴᱷᱤ ᱨᱮ᱾ ᱦᱮᱸ, 10 ᱡᱚᱱ᱾ ᱩᱱᱠᱩ 10 ᱡᱚᱱ ᱫᱚ ᱪᱮᱫ ᱠᱟᱹᱢᱤ ᱠᱷᱟᱹᱛᱤᱨ ᱞᱳᱱ ᱠᱚ ᱧᱟᱢᱟ? ᱚᱠᱚᱭ ᱫᱚ ᱥᱤᱢ ᱥᱩᱠᱨᱤ ᱠᱚ ᱟᱹᱥᱩᱞ ᱫᱟᱲᱮᱭᱟᱠᱚᱣᱟ, ᱟᱪᱪᱷᱟ᱾ ᱚᱠᱚᱭ ᱫᱚ ᱦᱩᱲᱩ ᱪᱟᱣᱞᱮ ᱠᱚ ᱵᱮᱵᱽᱥᱟ ᱫᱟᱲᱮᱭᱟᱜᱼᱟ, ᱚᱠᱚᱭ ᱫᱚ ᱟᱲᱟᱜ ᱥᱟᱠᱟᱢ ᱦᱚᱸᱠᱚ ᱵᱮᱵᱽᱥᱟ ᱫᱟᱲᱮᱭᱟᱜᱼᱟ᱾ ᱱᱚᱝᱠᱟ ᱠᱟᱛᱮ ᱱᱚᱣᱟ ᱠᱚ ᱤᱫᱤ ᱠᱟᱛᱮ ᱞᱳᱱ ᱠᱚ ᱧᱟᱢᱟ᱾ ᱟᱪᱪᱷᱟ, ᱚᱱᱟ ᱥᱟᱠᱟᱢ ᱨᱮᱱᱟᱜ ᱡᱟᱦᱟᱸ ᱡᱤᱱᱤᱥ ᱠᱚ ᱛᱮᱭᱟᱨ, ᱯᱟᱛᱲᱟ ᱛᱮᱭᱟᱨ, ᱯᱷᱩᱲᱩᱜ ᱛᱮᱭᱟᱨ, ᱱᱚᱣᱟ ᱦᱚᱸ ᱠᱤ ᱚᱱᱟ ᱥᱚᱱᱤᱨᱵᱷᱚᱨ ᱜᱳᱥᱴᱷᱤ ᱦᱮᱸ, ᱥᱚᱱᱤᱨᱵᱷᱚᱨ ᱜᱳᱥᱴᱷᱤ, ᱚᱱᱟ ᱫᱚ ᱞᱮᱢᱯᱥ ᱛᱟᱞᱟᱛᱮ ᱴᱨᱮᱱᱤᱝ ᱠᱚ ᱧᱟᱢᱟ᱾ ᱟᱪᱪᱷᱟ, ᱟᱪᱪᱷᱟ᱾ ᱴᱨᱮᱱᱤᱝ ᱧᱟᱢ ᱠᱟᱛᱮ ᱩᱱᱠᱩ ᱟᱠᱚ ᱟᱛᱩ ᱨᱮ ᱢᱤᱫ ᱠᱟᱛᱮ ᱯᱟᱛᱲᱟ ᱠᱚ ᱵᱮᱱᱟᱣ ᱫᱟᱲᱮᱭᱟᱜᱼᱟ, ᱢᱮᱥᱤᱱ ᱠᱚ ᱠᱤᱨᱤᱧ ᱠᱟᱛᱮ, ᱥᱮ ᱚᱱᱟ ᱵᱟᱵᱩᱭ ᱜᱷᱟᱥ ᱨᱮᱱᱟᱜ ᱴᱨᱮᱱᱤᱝ ᱠᱚ ᱧᱟᱢᱟ, ᱵᱟᱵᱩᱭ ᱜᱷᱟᱥ ᱨᱮᱱᱟᱜ ᱱᱟᱱᱟ ᱦᱩᱱᱟᱹᱨ ᱡᱤᱱᱤᱥ ᱯᱟᱹᱛᱤ ᱡᱩᱛᱩᱜᱼᱟ, ᱚᱱᱟ ᱠᱚ ᱡᱩᱛ ᱠᱟᱛᱮ ᱩᱱᱠᱩ ᱚᱱᱟ ᱠᱷᱚᱱᱟᱜ ᱠᱚ ᱨᱳᱡᱽᱜᱟᱨ ᱫᱟᱲᱮᱭᱟᱜᱼᱟ᱾ ᱟᱪᱪᱷᱟ, ᱚᱠᱟ ᱨᱮᱠᱚ ᱟᱠᱷᱨᱤᱧᱟ ᱱᱚᱣᱟ ᱠᱚ? ᱚᱱᱟ ᱫᱚ ᱟᱠᱚ ᱫᱚ ᱵᱟᱡᱟᱨ ᱫᱚ ᱵᱟᱝ ᱤᱫᱤ ᱞᱟᱜᱟᱣ ᱠᱚᱣᱟ, ᱚᱱᱟ ᱫᱚ ᱟᱛᱩ ᱚᱲᱟᱜ ᱠᱷᱚᱱ ᱜᱮᱠᱚ ᱛᱩᱞᱟᱹᱣ ᱤᱫᱤ ᱛᱟᱠᱚᱣᱟ᱾ ᱟᱪᱪᱷᱟ, ᱞᱳᱱ ᱨᱮᱱᱟᱜ ᱠᱟᱛᱷᱟᱢ ᱞᱟᱹᱭ ᱠᱮᱫᱟ, ᱚᱱᱟ ᱞᱳᱱ ᱫᱚ ᱚᱠᱟ ᱠᱷᱚᱱ ᱠᱚ ᱧᱟᱢᱟ ᱱᱩᱠᱩ? ᱞᱳᱱ ᱫᱚ ᱱᱚᱣᱟ ᱫᱚ ᱥᱚᱨᱠᱟᱨ ᱯᱟᱦᱴᱟ ᱠᱷᱚᱱᱟᱜ ᱞᱮᱢᱯᱥ ᱛᱟᱞᱟ ᱛᱮᱜᱮ ᱠᱚ ᱧᱟᱢᱟ᱾ ᱥᱚᱨᱠᱟᱨ ᱯᱟᱦᱴᱟ ᱠᱷᱚᱱ ᱠᱚ ᱧᱟᱢᱟ, ᱯᱚᱱᱚᱛ ᱥᱚᱨᱠᱟᱨ ᱯᱟᱦᱴᱟ ᱠᱷᱚᱱ ᱠᱚ ᱧᱟᱢᱟ? ᱯᱚᱱᱚᱛ ᱥᱚᱨᱠᱟᱨ ᱯᱟᱦᱴᱟ ᱠᱷᱚᱱ᱾ ᱟᱪᱪᱷᱟ, ᱦᱚᱸᱜᱼᱚᱭ ᱡᱮ ᱜᱳᱥᱴᱤ ᱨᱮᱱ 10 ᱡᱚᱱ ᱜᱮ ᱢᱤᱫ ᱞᱮᱠᱟᱱᱟᱜ ᱠᱚ ᱠᱟᱹᱢᱤᱭᱟ ᱥᱮ ᱟᱞᱟᱫᱟ ᱟᱞᱟᱫᱟ ᱠᱚ ᱠᱟᱹᱢᱤᱭᱟ? ᱵᱟᱝ, ᱡᱚᱛᱚ ᱦᱚᱲ ᱢᱤᱫ ᱞᱮᱠᱟᱱᱟᱜ ᱫᱚ ᱵᱟᱝ ᱠᱚ ᱠᱟᱹᱢᱤᱭᱟ, ᱚᱠᱚᱭ ᱱᱟᱱᱟ ᱦᱩᱱᱟᱹᱨ ᱠᱚ ᱠᱟᱹᱢᱤᱭᱟ᱾ ᱟᱨ ᱴᱨᱮᱱᱤᱝ ᱨᱮᱱᱟᱜ ᱠᱟᱛᱷᱟᱢ ᱞᱟᱹᱭᱮᱫ ᱛᱟᱦᱮᱸᱫ, ᱱᱚᱣᱟ ᱞᱟᱹᱜᱤᱫ ᱛᱮᱫᱚ ᱞᱮᱢᱯᱥ ᱠᱷᱚᱱ ᱴᱨᱮᱱᱤᱝ ᱯᱮ ᱮᱢᱟ ᱠᱚᱣᱟ? ᱦᱮᱸ, ᱞᱮᱢᱯᱥ ᱠᱷᱚᱱᱟᱜ ᱴᱨᱮᱱᱤᱝ᱾ ᱚᱠᱚᱭ ᱴᱨᱮᱱᱤᱝ ᱠᱚ ᱮᱢᱟ ᱠᱚᱣᱟ ᱱᱚᱣᱟ ᱫᱚ? ᱴᱨᱮᱱᱤᱝ ᱫᱚ ᱟᱞᱮ ᱡᱟᱦᱟᱸᱭ ᱠᱚ ᱴᱨᱮᱱᱤᱝ ᱠᱚ ᱵᱟᱲᱟᱭᱟ, ᱚᱱᱠᱟᱱ ᱟᱞᱮ ᱞᱮ ᱯᱟᱸᱡᱟ ᱟᱹᱜᱩ ᱠᱚᱣᱟ᱾ ᱟᱪᱪᱷᱟ᱾ ᱢᱟᱥᱴᱟᱨ ᱠᱚ, ᱦᱮᱸ᱾ ᱩᱱᱠᱩ ᱟᱛᱮ ᱴᱨᱮᱱᱤᱝ ᱞᱮ ᱮᱢ ᱦᱚᱪᱚ ᱠᱚᱣᱟ᱾ ᱛᱤᱱᱟᱹᱜ ᱞᱳᱱ ᱠᱚ ᱧᱟᱢ ᱫᱟᱲᱮᱭᱟᱜᱼᱟ ᱢᱤᱫᱴᱟᱝ ᱜᱳᱥᱴᱤ? ᱢᱤᱫᱴᱟᱝ ᱜᱳᱥᱴᱤ ᱦᱚᱭᱛᱚ 10 ᱡᱚᱱ ᱨᱮᱱᱟᱜ ᱫᱚ 1 ᱞᱟᱠᱷ ᱴᱟᱠᱟ᱾ 1 ᱞᱟᱠᱷ ᱴᱟᱠᱟ ᱠᱟᱛᱮ ᱞᱳᱱ? ᱦᱮᱸ, 1 ᱞᱟᱠᱷ ᱴᱟᱠᱟ ᱠᱟᱛᱮ᱾ ᱟᱪᱪᱷᱟ, ᱢᱚᱱᱮ ᱢᱮ ᱜᱳᱥᱴᱤ ᱞᱳᱱ ᱮ ᱧᱟᱢ ᱠᱮᱫᱟ, 1 ᱞᱟᱠᱷ ᱴᱟᱠᱟ ᱞᱳᱱ ᱮ ᱧᱟᱢ ᱠᱮᱫᱟ᱾ ᱦᱮᱸ᱾ ᱢᱮᱱᱠᱷᱟᱱ ᱧᱮᱞ ᱮᱱᱟ ᱜᱳᱥᱴᱤ ᱨᱮᱱ ᱵᱟᱨ ᱦᱚᱲ ᱥᱮ ᱯᱮ ᱦᱚᱲ, ᱩᱱᱠᱩ ᱫᱚ ᱟᱠᱚᱣᱟᱜ ᱠᱟᱹᱢᱤ ᱴᱷᱤᱠ ᱢᱚᱛᱚ ᱵᱟᱝ ᱠᱚ ᱠᱟᱹᱢᱤ ᱤᱫᱤ ᱫᱟᱲᱮᱭᱟᱜ ᱠᱟᱱᱟ ᱠᱚ᱾ ᱚᱱᱠᱟᱱ ᱠᱷᱮᱛᱨᱮ ᱫᱚ ᱛᱟᱦᱚᱞᱮ ᱚᱱᱟ ᱞᱳᱱ ᱨᱮᱱᱟᱜ ᱪᱮᱫ ᱦᱩᱭᱩᱜᱼᱟ? ᱞᱳᱱ ᱫᱚ ᱡᱮᱦᱮᱛᱩ ᱥᱚᱨᱠᱟᱨ ᱯᱟᱦᱴᱟ ᱠᱷᱚᱱᱟᱜ ᱟᱠᱚ ᱱᱤᱡᱮᱛᱮ ᱛᱤᱸᱜᱩ ᱠᱮᱴᱮᱡᱚᱜ ᱞᱟᱹᱜᱤᱫ ᱮ ᱮᱢ ᱟᱠᱟᱫ ᱠᱚᱣᱟ, ᱡᱩᱫᱤ ᱟᱠᱚ ᱵᱟᱝ ᱠᱚ ᱛᱤᱸᱜᱩ ᱠᱮᱴᱮᱡᱚᱜᱼᱟ, ᱢᱮᱱᱠᱷᱟᱱ ᱥᱚᱨᱠᱟᱨ ᱫᱚ ᱵᱟᱭ ᱟᱲᱟᱜ ᱜᱚᱫ ᱠᱟᱜᱼᱟ, ᱞᱳᱱ ᱫᱚ ᱥᱳᱫᱷ ᱛᱮᱜᱮ ᱞᱟᱜᱟᱣ ᱠᱚᱣᱟ᱾ ᱞᱮᱢᱯᱥ ᱛᱟᱞᱟ ᱠᱷᱚᱱ ᱠᱤ ᱟᱯᱮ ᱚᱱᱠᱟᱱᱟᱜ ᱥᱚᱯᱚᱦᱚᱫ ᱵᱟᱯᱮ ᱮᱢᱟ ᱠᱚᱣᱟ, ᱡᱟᱛᱮ ᱚᱱᱟ ᱡᱟᱦᱟᱸᱭ ᱵᱟᱠᱚ ᱠᱟᱹᱢᱤ ᱫᱟᱲᱮᱭᱟᱜ ᱠᱟᱱᱟ, ᱩᱱᱠᱩ ᱱᱟᱯᱟᱭ ᱥᱟᱺᱦᱤᱡ ᱠᱚ ᱠᱟᱹᱢᱤ ᱫᱟᱲᱮᱭᱟᱜ ᱢᱟ? ᱥᱚᱯᱚᱦᱚᱫ ᱫᱚ ᱡᱟᱦᱟᱸᱭ ᱚᱱᱟ ᱞᱳᱱ ᱦᱟᱛᱟᱣ ᱠᱟᱛᱮ ᱡᱩᱫᱤ ᱞᱳᱱ ᱴᱟᱠᱟ ᱴᱷᱤᱠ ᱴᱷᱟᱠ ᱮ ᱠᱟᱨᱵᱟᱨ ᱫᱟᱲᱮᱭᱟᱜᱼᱟ, ᱛᱟᱦᱚᱞᱮ ᱛᱟᱭᱱᱚᱢ ᱛᱮ 10,000 ᱴᱟᱠᱟ ᱠᱟᱛᱮ ᱚᱱᱩᱫᱟᱱ ᱮᱢ ᱦᱩᱭᱩᱜᱼᱟ᱾ ᱪᱮᱫ ᱞᱮᱠᱟ ᱠᱟᱛᱮ ᱦᱚᱲᱮᱢ ᱵᱩᱡᱷᱟᱹᱣ ᱠᱚᱣᱟ ᱡᱮ ᱟᱯᱮ ᱢᱤᱫᱴᱟᱝ ᱜᱳᱥᱴᱤ ᱛᱮᱭᱟᱨ ᱯᱮ, ᱱᱚᱣᱟ ᱫᱚ ᱟᱯᱟᱥᱩᱞᱚᱜ ᱰᱟᱦᱟᱨ ᱛᱮᱭᱟᱨ ᱫᱟᱲᱮᱭᱟᱜᱼᱟ? ᱟᱢ ᱠᱤ ᱟᱛᱳ ᱟᱛᱳ ᱫᱟᱬᱟ ᱠᱟᱛᱮ ᱱᱚᱣᱟᱢ ᱵᱩᱡᱷᱟᱹᱣ ᱟᱠᱚᱣᱟ? ᱦᱮᱸ, ᱟᱛᱳ ᱟᱛᱳ ᱫᱟᱬᱟ ᱠᱟᱛᱮ᱾ ᱟᱹᱛᱩ ᱟᱹᱛᱩ ᱫᱟᱬᱟ ᱠᱟᱛᱮᱫ, 10 ᱡᱚᱱ ᱜᱚᱜᱚ ᱦᱚᱲ ᱢᱤᱫ ᱠᱟᱛᱮᱫ ᱡᱮ ᱩᱱᱠᱩ ᱜᱟᱞᱢᱟᱨᱟᱣ ᱵᱩᱡᱷᱟᱹᱣ ᱠᱚ ᱦᱩᱭᱩᱜᱼᱟ ᱡᱮ ᱢᱤᱫ ᱦᱚᱲ ᱢᱤᱫ ᱦᱚᱲ ᱛᱮᱫᱚ ᱠᱳᱱᱳ ᱨᱳᱡᱽᱜᱟᱨ ᱵᱟᱝ ᱦᱩᱭᱩᱜᱼᱟ᱾ ᱦᱚᱭᱛᱳ 10 ᱡᱚᱱ ᱦᱚᱲ ᱢᱤᱫ ᱠᱟᱛᱮᱫ ᱡᱟᱦᱟᱸ ᱞᱳᱱ ᱠᱚ ᱧᱟᱢᱚᱜᱼᱟ, ᱥᱩᱡᱳᱜᱽ ᱥᱩᱵᱤᱫᱷᱟ ᱯᱮ ᱧᱟᱢᱟ, ᱚᱸᱰᱮ ᱞᱮᱢᱯᱥ ᱨᱮ ᱮᱠᱟᱣᱩᱱᱴ ᱠᱷᱩᱞᱟᱹᱣ ᱯᱮ᱾ ᱯᱳᱭᱞᱳ ᱛᱮᱫᱚ ᱚᱸᱰᱮ ᱥᱚᱫᱚᱥᱥᱚ ᱞᱟᱜᱟᱜᱼᱟ᱾ ᱚᱠᱟᱨᱮ ᱥᱚᱫᱚᱥᱥᱚ ᱞᱟᱜᱟᱜᱼᱟ? ᱚᱱᱟ ᱫᱚ ᱞᱮᱢᱯᱥ ᱨᱮ ᱯᱳᱭᱞᱳ ᱥᱚᱫᱚᱥᱥᱚ ᱞᱟᱜᱟᱣ ᱠᱚᱣᱟ᱾ ᱥᱚᱫᱚᱥᱥᱚ ᱠᱟᱛᱮᱫ ᱟᱠᱚᱣᱟᱜ ᱨᱮᱡᱩᱞᱩᱥᱚᱱ ᱠᱚ ᱚᱞᱟ ᱡᱮ ᱟᱞᱮ ᱱᱚᱣᱟ ᱢᱤᱱᱤ ᱵᱮᱝᱠ ᱨᱮ ᱮᱠᱟᱣᱩᱱᱴ ᱞᱮ ᱠᱷᱩᱞᱟᱹᱣᱟ᱾ ᱟᱨ ᱡᱮᱢᱚᱱ ᱵᱟᱨ ᱦᱚᱲ ᱠᱚ ᱴᱷᱤᱠ ᱠᱤᱱᱟᱹ, ᱫᱚᱞᱚᱱᱮᱛᱨᱤ ᱥᱚᱦᱚ ᱫᱚᱞᱚᱱᱮᱛᱨᱤ, ᱩᱱᱠᱤᱱᱟᱜ ᱪᱷᱚᱵᱤ ᱞᱟᱜᱟᱜᱼᱟ ᱵᱟᱨ ᱠᱚᱯᱤ ᱠᱟᱛᱮᱫ, ᱵᱷᱳᱴᱟᱨ ᱠᱟᱨᱰ ᱡᱮᱨᱚᱠᱥ ᱞᱟᱜᱟᱜᱼᱟ, ᱟᱫᱷᱟᱨ ᱠᱟᱨᱰ ᱡᱮᱨᱚᱠᱥ ᱞᱟᱜᱟᱜᱼᱟ᱾ ᱦᱚᱸᱜᱼᱚ ᱱᱚᱣᱟ ᱠᱚ ᱮᱢ ᱠᱟᱛᱮ ᱩᱱᱠᱩ ᱚᱱᱟ ᱢᱤᱱᱤ ᱵᱮᱝᱠ ᱥᱟᱞᱟᱜ ᱠᱚ ᱡᱚᱯᱲᱟᱣ ᱠᱚ ᱛᱟᱦᱮᱱᱟ᱾ ᱱᱚᱣᱟ ᱞᱟᱹᱜᱤᱫ ᱫᱚ ᱚᱠᱟ ᱨᱮᱠᱚ ᱪᱟᱞᱟᱣ ᱠᱟᱛᱮ ᱠᱚ ᱡᱳᱜᱟᱡᱳᱜᱟ? ᱱᱚᱣᱟ ᱫᱚ ᱞᱮᱢᱯᱥ ᱨᱮ ᱪᱟᱞᱟᱣ ᱠᱟᱛᱮ ᱠᱚ ᱡᱳᱜᱟᱡᱳᱜᱽ ᱫᱟᱲᱮᱭᱟᱜᱼᱟ ᱡᱮ ᱟᱞᱮ ᱦᱚᱸ ᱱᱚᱰᱮ ᱥᱚᱱᱤᱨᱵᱷᱚᱨ ᱜᱳᱥᱴᱤ ᱮᱠᱟᱣᱩᱱᱴ ᱞᱮ ᱠᱷᱩᱞᱟᱹᱣᱟ, ᱪᱮᱫ ᱠᱚ ᱞᱟᱜᱟᱜᱼᱟ ᱩᱱᱠᱩ ᱞᱟᱹᱭ ᱵᱩᱡᱷᱟᱹᱣ ᱠᱚ ᱦᱩᱭᱩᱜᱼᱟ᱾ ᱥᱚᱱᱤᱨᱵᱷᱚᱨ ᱜᱳᱥᱴᱤᱭᱟᱜ ᱠᱤ ᱟᱞᱟᱫᱟ ᱢᱤᱫᱴᱟᱝ ᱧᱩᱛᱩᱢ ᱮᱢ ᱦᱩᱭᱩᱜᱼᱟ? ᱦᱮᱸ, ᱧᱩᱛᱩᱢ ᱥᱚᱱᱤᱨᱵᱷᱚᱨ ᱜᱳᱥᱴᱤ ᱟᱠᱚᱛᱮ ᱡᱟᱦᱟᱸ ᱠᱚ ᱧᱩᱛᱩᱢᱟᱜᱼᱟ, ᱢᱤᱫᱴᱟᱝ ᱧᱩᱛᱩᱢ ᱫᱚ ᱮᱢ ᱜᱮ ᱞᱟᱜᱟᱣ ᱠᱚᱣᱟ᱾ ᱪᱮᱫ ᱧᱩᱛᱩᱢ ᱛᱮ? ᱥᱚᱱᱤᱨᱵᱷᱚᱨ ᱜᱳᱥᱴᱤ ᱢᱟ ᱡᱚᱛᱚ ᱜᱮ, ᱠᱤᱱᱛᱩ ᱢᱤᱫᱴᱮᱡ ᱧᱩᱛᱩᱢ ᱫᱚ ᱮᱢᱟᱜ ᱜᱮ ᱞᱟᱜᱟᱜᱼᱟ᱾ ᱥᱚᱱᱤᱨᱵᱷᱚᱨ ᱜᱳᱥᱴᱤ ᱨᱮ ᱡᱟᱦᱟᱸᱭ ᱜᱮ ᱥᱤᱢ ᱥᱩᱠᱨᱤ ᱦᱚᱸᱭ ᱟᱹᱥᱩᱞ ᱫᱟᱲᱮᱭᱟᱠᱚᱣᱟ, ᱦᱳᱲᱳ ᱪᱟᱣᱞᱮ ᱦᱚᱸᱭ ᱵᱮᱵᱽᱥᱟ ᱫᱟᱲᱮᱭᱟᱜᱼᱟ, ᱯᱟᱛᱲᱟ ᱠᱚ, ᱯᱷᱩᱲᱩᱜ ᱯᱟᱛᱲᱟ ᱠᱚᱦᱚᱸᱭ ᱵᱮᱱᱟᱣ ᱫᱟᱲᱮᱭᱟᱜᱼᱟ᱾ ᱦᱚᱸᱜᱼᱚᱭ ᱡᱮ ᱠᱤᱨᱤᱧ ᱟᱹᱠᱷᱨᱤᱧ, ᱟᱡ ᱛᱚ ᱥᱤᱢ ᱥᱩᱠᱨᱤ ᱠᱤᱨᱤᱧ ᱦᱩᱭᱩᱜ ᱛᱟᱭᱟ, ᱠᱤᱨᱤᱧ ᱠᱟᱛᱮ ᱛᱚᱵᱮ ᱟᱱᱟᱭ ᱟᱹᱥᱩᱞ ᱫᱟᱲᱮᱭᱟᱠᱚᱣᱟ᱾ ᱟᱹᱥᱩᱞ ᱨᱮᱱᱟᱜ ᱡᱟᱦᱟᱸ ᱠᱷᱚᱨᱚᱪ ᱥᱮ ᱠᱤᱨᱤᱧ ᱨᱮᱱᱟᱜ ᱡᱟᱦᱟᱸ ᱠᱷᱚᱨᱚᱪ, ᱚᱱᱟ ᱫᱚ ᱚᱠᱟ ᱠᱷᱚᱱᱮ ᱧᱟᱢᱟ? ᱠᱤᱨᱤᱧ ᱨᱮᱱᱟᱜ ᱡᱟᱦᱟᱸ ᱠᱷᱚᱨᱚᱪ, ᱚᱱᱟ ᱫᱚ ᱡᱮᱢᱚᱱ ᱞᱮᱢᱯᱥ ᱛᱟᱞᱟᱛᱮ ᱞᱳᱱ ᱮᱢ ᱦᱩᱭᱩᱜᱼᱟ, ᱚᱱᱟ ᱠᱷᱚᱱ ᱜᱮ ᱩᱱᱠᱩ ᱠᱚ ᱠᱤᱨᱤᱧ ᱠᱚᱣᱟ, ᱠᱤᱨᱤᱧ ᱠᱟᱛᱮ ᱠᱚ ᱟᱹᱥᱩᱞ ᱠᱚᱣᱟ᱾ ᱥᱤᱢ ᱥᱩᱠᱨᱤᱭᱟᱜ ᱫᱚ ᱟᱭᱢᱟ ᱞᱮᱠᱟᱱ ᱨᱳᱜᱽ ᱟᱡᱟᱨ ᱠᱚ ᱦᱩᱭᱩᱜᱼᱟ᱾ ᱡᱩᱫᱤ ᱨᱳᱜᱽ ᱟᱡᱟᱨ ᱦᱩᱭᱩᱜᱼᱟ, ᱛᱟᱦᱚᱞᱮ ᱠᱤ ᱞᱮᱢᱯᱥ ᱚᱸᱰᱮ ᱜᱚᱲᱚᱭ ᱮᱢᱟ, ᱥᱮ ᱡᱟᱦᱟᱸ ᱠᱟᱹᱣᱰᱤ ᱠᱚ ᱧᱟᱢ ᱟᱠᱟᱫᱟ, ᱚᱱᱟ ᱠᱷᱚᱱ ᱜᱮ ᱩᱱᱠᱩᱣᱟᱜ ᱪᱤᱠᱤᱛᱥᱟ ᱨᱮᱱᱟᱜ ᱵᱮᱵᱚᱥᱛᱷᱟ? ᱚᱱᱟ ᱠᱷᱚᱱ ᱜᱮ ᱪᱤᱠᱤᱛᱥᱟ ᱨᱮᱱᱟᱜ ᱵᱮᱵᱚᱥᱛᱷᱟ ᱦᱩᱭᱩᱜᱼᱟ᱾ ᱮᱠᱢᱟᱛᱨᱚ ᱪᱤᱠᱤᱛᱥᱟ ᱨᱮᱱᱟᱜ ᱯᱚᱫᱽᱫᱷᱚᱛᱤ ᱴᱨᱮᱱᱤᱝ ᱠᱟᱛᱮᱫ ᱦᱚᱸ ᱞᱟᱹᱭ ᱟᱠᱚ ᱦᱩᱭᱩᱜᱼᱟ᱾ ᱟᱪᱪᱷᱟ, ᱴᱨᱮᱱᱤᱝ ᱡᱟᱦᱟᱸᱭ ᱠᱚ ᱮᱢᱟ ᱠᱚᱣᱟ ᱠᱚ, ᱩᱱᱠᱩ ᱫᱚ ᱪᱮᱫ ᱞᱮᱠᱟᱱ ᱴᱨᱮᱱᱤᱝ ᱠᱚ ᱮᱢᱟ ᱠᱚᱣᱟ? ᱪᱮᱫ ᱞᱮᱠᱟ ᱠᱟᱛᱮ ᱥᱤᱢ ᱥᱩᱠᱨᱤ ᱟᱹᱥᱩᱞ ᱦᱩᱭᱩᱜᱼᱟ, ᱥᱮ ᱯᱟᱛᱲᱟ ᱨᱚᱜ ᱦᱩᱭᱩᱜᱼᱟ, ᱥᱮ ᱦᱳᱲᱳ ᱪᱟᱣᱞᱮ ᱵᱮᱵᱽᱥᱟ ᱦᱩᱭᱩᱜᱼᱟ, ᱦᱚᱸᱜᱼᱚ ᱱᱚᱝᱠᱟᱱᱟᱜ ᱴᱨᱮᱱᱤᱝ ᱠᱚ ᱮᱢᱟ ᱠᱚᱣᱟ? ᱦᱮᱸ, ᱥᱤᱢ ᱥᱩᱠᱨᱤ ᱡᱮ ᱛᱤᱱ ᱥᱚᱢᱚᱭ, ᱚᱠᱟ ᱥᱚᱢᱚᱭ ᱪᱮᱫ ᱞᱮᱠᱟ ᱨᱳᱜᱽ ᱦᱩᱭᱩᱜᱼᱟ, ᱚᱠᱟ ᱨᱳᱜᱽ ᱥᱚᱢᱚᱭ, ᱢᱟᱱᱮ ᱚᱱᱟ ᱫᱚ ᱤᱭᱟᱹᱨᱮ ᱡᱳᱜᱟᱡᱳᱜᱽ ᱦᱩᱭᱩᱜᱼᱟ, ᱚᱱᱟ ᱯᱨᱟᱱᱤ ᱫᱚᱯᱛᱚᱨ ᱨᱮ, ᱪᱮᱫ ᱠᱚ ᱚᱠᱟ ᱥᱚᱢᱚᱭ ᱨᱩᱣᱟᱹ ᱦᱟᱹᱥᱩᱜᱼᱟ, ᱚᱸᱰᱮ ᱠᱷᱚᱱᱟᱜ ᱩᱱᱠᱩ ᱨᱟᱱ ᱠᱚ ᱧᱟᱢᱟ᱾ ᱦᱚᱸᱜᱼᱚ ᱱᱚᱝᱠᱟᱱ ᱥᱚᱱᱤᱨᱵᱷᱚᱨ ᱜᱳᱥᱴᱤ ᱨᱮ ᱟᱵᱚ ᱦᱚᱲ ᱛᱤᱨᱞᱟᱹ ᱠᱚ ᱪᱮᱫ ᱞᱮᱠᱟ ᱠᱚ ᱡᱚᱯᱲᱟᱜ ᱠᱟᱱᱟ? ᱟᱭᱢᱟ ᱜᱮᱠᱚ ᱡᱚᱯᱲᱟᱣ ᱟᱠᱟᱱᱟ᱾ ᱟᱢᱟᱜ ᱵᱞᱚᱠ ᱨᱮ ᱛᱤᱱᱟᱹᱜ ᱜᱟᱱ ᱱᱚᱝᱠᱟᱱ ᱜᱳᱥᱴᱤ ᱢᱮᱱᱟᱜ ᱠᱚᱣᱟ ᱟᱵᱚ ᱟᱭᱳ ᱦᱚᱲ ᱠᱚᱣᱟᱜ? ᱤᱧᱟᱹᱜ ᱞᱮᱢᱯᱥ ᱨᱮᱫᱚ 103 ᱥᱚᱱᱤᱨᱵᱷᱚᱨ ᱜᱳᱥᱴᱤ ᱢᱮᱱᱟᱜ ᱠᱚᱣᱟ᱾ ᱡᱚᱛᱚ ᱜᱮ ᱟᱵᱚ ᱟᱭᱳ ᱦᱚᱲ ᱠᱟᱱᱟ ᱠᱚ? ᱦᱮᱸ, ᱡᱚᱛᱚ ᱟᱭᱳ ᱦᱚᱲ᱾ ᱟᱨ ᱵᱟᱵᱟ ᱦᱚᱲ ᱢᱮᱱᱟᱜ ᱠᱚᱣᱟ ᱥᱟᱛᱴᱤ᱾ ᱟᱪᱪᱷᱟ, ᱱᱩᱠᱩ ᱡᱮ 103 ᱡᱟᱦᱟᱸ ᱥᱚᱱᱤᱨᱵᱷᱚᱨ ᱜᱳᱥᱴᱤ ᱢᱮᱱᱟᱜᱼᱟ ᱟᱢᱟᱜ ᱵᱞᱚᱠ ᱨᱮ, ᱞᱮᱢᱯᱥ ᱟᱱᱰᱟᱨ ᱨᱮ, ᱦᱮᱸ, ᱞᱮᱢᱯᱥ ᱟᱱᱰᱟᱨ ᱨᱮ᱾ ᱩᱱᱠᱩ ᱪᱮᱫ ᱠᱚᱠᱚ ᱠᱟᱹᱢᱤᱭᱮᱫᱟ? ᱟᱭᱢᱟ ᱜᱟᱱ ᱠᱚ ᱠᱟᱹᱢᱤᱭᱮᱫᱟ᱾ ᱚᱠᱚᱭ ᱫᱚ ᱚᱱᱟ ᱯᱟᱛᱲᱟ ᱠᱚᱦᱚᱸ ᱠᱚ ᱨᱚᱜᱟ, ᱚᱠᱚᱭ ᱥᱤᱢ ᱥᱩᱠᱨᱤ, ᱚᱱᱟ ᱵᱟᱪᱠᱚᱢ ᱨᱮᱱᱟᱜ ᱡᱤᱱᱤᱥ ᱠᱚᱠᱚ ᱵᱮᱱᱟᱣᱟ, ᱚᱠᱚᱭ ᱫᱚ ᱦᱚᱭᱛᱚ ᱢᱤᱫ ᱛᱮ ᱚᱱᱟ ᱪᱟᱨᱟ ᱠᱚ ᱵᱮᱱᱟᱣᱟ, ᱪᱟᱨᱟ ᱵᱮᱱᱟᱣ ᱠᱟᱛᱮ ᱫᱟᱨᱮ ᱠᱚᱠᱚ ᱨᱚᱦᱚᱭᱟ, ᱱᱚᱝᱠᱟᱱᱟᱜ ᱦᱚᱸᱠᱚ ᱠᱟᱹᱢᱤ ᱜᱮᱭᱟ᱾ ᱪᱮᱫ ᱞᱮᱠᱟ ᱠᱚ ᱠᱟᱹᱢᱤᱭᱮᱫᱟ ᱩᱱᱠᱩ? ᱢᱚᱡᱽ ᱜᱮᱠᱚ ᱠᱟᱹᱢᱤᱭᱮᱫᱟ᱾ ᱞᱮᱢᱯᱥ ᱛᱟᱞᱟ ᱠᱷᱚᱱ ᱡᱟᱦᱟᱱᱟᱜ ᱚᱱᱠᱟ ᱛᱩᱱᱠᱷᱤ ᱛᱚᱞᱟᱥ ᱠᱟᱛᱮ ᱧᱮᱞ ᱨᱮᱱᱟᱜ ᱟᱯᱮᱭᱟᱜ ᱵᱮᱵᱚᱥᱛᱷᱟ ᱢᱮᱱᱟᱜᱼᱟ? ᱦᱮᱸ, ᱟᱞᱮ ᱪᱟᱞᱟᱣ ᱠᱟᱛᱮ ᱞᱮ ᱧᱮᱞ ᱠᱚᱣᱟ ᱡᱮ ᱥᱟᱹᱨᱤ ᱥᱮ ᱠᱚ ᱠᱟᱹᱢᱤ ᱠᱟᱱᱟ ᱥᱮ ᱵᱟᱠᱚ ᱠᱟᱹᱢᱤ ᱠᱟᱱᱟ᱾ ᱡᱟᱦᱟᱸᱭ ᱥᱤᱢ ᱥᱩᱠᱨᱤ ᱟᱹᱥᱩᱞ ᱠᱚᱣᱟᱭ ᱞᱟᱹᱭ ᱠᱟᱫᱟ, ᱛᱚ ᱦᱮᱸ, ᱟᱹᱥᱩᱞ ᱟᱠᱟᱫ ᱠᱚᱣᱟᱭ ᱥᱮ ᱵᱟᱝ, ᱚᱠᱚᱭ ᱫᱚ ᱢᱮᱨᱚᱢ ᱵᱟᱵᱚᱫ ᱛᱮ ᱞᱳᱱ ᱮ ᱦᱟᱛᱟᱣ ᱠᱟᱫᱟ, ᱢᱮᱨᱚᱢ ᱮ ᱠᱤᱨᱤᱧ ᱟᱠᱟᱫ ᱠᱚᱣᱟ ᱥᱮ ᱵᱟᱝ, ᱟᱞᱮ ᱪᱟᱞᱟᱣ ᱠᱟᱛᱮ ᱞᱮ ᱧᱮᱞ ᱠᱚᱜᱮᱭᱟ᱾ ᱡᱟᱦᱟᱸᱭ ᱞᱳᱱ ᱠᱚ ᱧᱟᱢ ᱮᱫᱟ ᱠᱚ, ᱱᱚᱣᱟ ᱞᱳᱱ ᱴᱟᱠᱟ ᱫᱚ ᱛᱤᱱᱟᱹᱜ ᱫᱤᱱ ᱛᱮ ᱥᱳᱫᱷ ᱦᱩᱭᱩᱜᱼᱟ? ᱱᱚᱣᱟ ᱫᱚ 4 ᱥᱮᱨᱢᱟ ᱵᱷᱤᱛᱤᱨ ᱛᱮ ᱥᱳᱫᱷ ᱦᱩᱭᱩᱜᱼᱟ᱾ ᱯᱩᱨᱟᱹ ᱴᱟᱠᱟ ᱜᱮ? ᱦᱮᱸ, ᱯᱩᱨᱟᱹ ᱴᱟᱠᱟ ᱜᱮ᱾ ᱟᱨ ᱫᱚᱦᱲᱟ ᱛᱮ ᱞᱳᱱ ᱧᱟᱢ ᱞᱟᱹᱜᱤᱫ ᱪᱮᱫ ᱪᱤᱠᱟᱹ ᱦᱩᱭᱩᱜᱼᱟ? ᱫᱚᱦᱲᱟ ᱛᱮ ᱟᱨᱚ ᱠᱚ ᱟᱵᱮᱫᱚᱱ ᱫᱟᱲᱮᱭᱟᱜᱼᱟ ᱡᱮ ᱟᱨᱦᱚᱸ ᱟᱞᱮ ᱞᱳᱱ ᱞᱮ ᱦᱟᱛᱟᱣᱟ᱾ ᱫᱚᱦᱲᱟ ᱛᱮ ᱞᱳᱱ ᱮᱢ ᱢᱟᱲᱟᱝ ᱟᱯᱮ ᱞᱮᱢᱯᱥ ᱛᱟᱞᱟᱛᱮ ᱠᱤ ᱡᱟᱦᱟᱱᱟᱜ ᱚᱱᱠᱟᱱᱟᱜ ᱛᱚᱡᱽᱵᱤᱡᱽ ᱠᱟᱛᱮ ᱯᱮ ᱧᱮᱞᱟ ᱡᱮ ᱱᱩᱠᱩ ᱟᱨᱦᱚᱸ ᱫᱚᱦᱲᱟ ᱛᱮ ᱞᱳᱱ ᱮᱢ ᱜᱟᱱᱚᱜᱼᱟ ᱥᱮ ᱵᱟᱝ, ᱴᱷᱤᱠ ᱢᱚᱛᱚ ᱠᱚ ᱠᱟᱹᱢᱤᱭᱮᱫᱟ ᱥᱮ ᱵᱟᱝ, ᱥᱮ ᱦᱮᱸ, ᱞᱳᱱ ᱮᱢ ᱞᱮᱠᱟᱱᱟᱜ ᱠᱟᱱᱟ, ᱱᱚᱝᱠᱟ ᱛᱚᱡᱽᱵᱤᱡᱽ ᱠᱟᱛᱮ ᱯᱮ ᱧᱮᱞᱟ? ᱦᱮᱸ, ᱧᱮᱞᱟᱞᱮ᱾ ᱟᱠᱚ ᱡᱩᱫᱤ ᱱᱚᱣᱟ ᱞᱳᱱ ᱴᱟᱠᱟ ᱦᱟᱛᱟᱣ ᱠᱟᱛᱮ ᱴᱷᱤᱠ ᱴᱷᱟᱠ ᱠᱚ ᱠᱟᱨᱵᱟᱨ ᱫᱟᱲᱮᱭᱟᱜ ᱠᱟᱱᱟ ᱥᱮ ᱵᱟᱝ, ᱟᱞᱮ ᱞᱮ ᱧᱮᱞᱟ ᱡᱮ ᱥᱟᱹᱨᱤᱜᱮ ᱱᱩᱠᱩ ᱴᱷᱤᱠ ᱴᱷᱟᱠ ᱠᱚ ᱠᱟᱹᱢᱤ ᱫᱟᱲᱮᱭᱟᱜ ᱠᱟᱱᱟ ᱥᱮ ᱱᱤᱡᱮ ᱟᱠᱚᱛᱮ ᱢᱤᱫᱴᱟᱝ ᱛᱤᱸᱜᱩ ᱠᱮᱴᱮᱡᱚᱜ ᱨᱮᱱᱟᱜ ᱯᱟᱱᱛᱷᱟ ᱠᱚ ᱞᱟᱦᱟ ᱤᱫᱤᱭᱮᱫᱟ, ᱛᱟᱦᱚᱞᱮ ᱠᱷᱟᱱ ᱩᱱᱠᱩ ᱟᱨᱚ ᱞᱮ ᱮᱢ ᱫᱟᱲᱮᱭᱟᱠᱚᱣᱟ᱾ ᱩᱱᱠᱩ ᱡᱟᱦᱟᱸᱭ ᱫᱚᱨᱠᱷᱟᱥᱛᱚ ᱠᱚ ᱮᱢ ᱮᱫᱟ, ᱩᱱᱠᱩ ᱫᱚ ᱟᱯᱮ ᱞᱮᱢᱯᱥ ᱴᱷᱮᱱ ᱫᱚᱨᱠᱷᱟᱥᱛᱚ ᱠᱚ ᱮᱢ ᱮᱫᱟ? ᱦᱮᱸ, ᱞᱮᱢᱯᱥ ᱴᱷᱮᱱ ᱫᱚᱨᱠᱷᱟᱥᱛᱚ᱾ ᱟᱯᱮ ᱚᱱᱟ ᱫᱚᱨᱠᱷᱟᱥᱛᱚ ᱯᱮ ᱪᱤᱠᱟᱹᱭᱮᱫᱟ? ᱚᱠᱟ ᱨᱮᱯᱮ ᱠᱳᱞᱟ? ᱟᱞᱮ ᱫᱚ ᱡᱮᱞᱟ ᱨᱮᱞᱮ ᱠᱩᱞᱟ᱾ ᱟᱨ ᱡᱮᱞᱟ ᱠᱷᱚᱱ? ᱦᱮᱸ, ᱡᱮᱞᱟ ᱠᱷᱚᱱ ᱚᱱᱟ ᱪᱮᱛᱟᱱ ᱫᱷᱟᱯ ᱨᱮ ᱟᱨᱚ TDCC ᱱᱚᱰᱮ ᱥᱤᱫᱩ ᱠᱟᱹᱱᱦᱩ ᱵᱷᱚᱵᱚᱱ, ᱱᱚᱰᱮ ᱩᱱᱠᱩ ᱟᱨᱚ ᱱᱚᱰᱮ ᱠᱚ ᱠᱩᱞᱟ᱾ ᱢᱟᱱᱮ ᱪᱮᱛᱟᱱ ᱫᱷᱟᱯ ᱠᱷᱚᱱ ᱚᱱᱟ ᱫᱚ ᱦᱮᱸ, ᱪᱮᱛᱟᱱ ᱠᱷᱚᱱᱟᱜ ᱜᱮ ᱯᱟᱥ ᱠᱟᱛᱮ ᱯᱟᱥ ᱠᱟᱛᱮ ᱱᱚᱰᱮ ᱦᱤᱡᱩᱜᱼᱟ᱾ ᱛᱟᱨᱯᱚᱨᱮ ᱩᱱᱠᱩ ᱟᱠᱚ ᱥᱚᱱᱤᱨᱵᱷᱚᱨ ᱜᱳᱥᱴᱤ ᱠᱚ ᱛᱮᱭᱟᱨ ᱫᱟᱲᱮᱭᱟᱜᱼᱟ᱾ ᱛᱮᱭᱟᱨ ᱠᱟᱛᱮ ᱟᱠᱚᱣᱟᱜ ᱠᱟᱹᱢᱤ ᱠᱚ ᱞᱟᱦᱟ ᱤᱫᱤ ᱫᱟᱲᱮᱭᱟᱜᱼᱟ ᱠᱚ᱾ ᱟᱪᱪᱷᱟ, ᱱᱚᱣᱟ ᱛᱮ ᱟᱢᱟᱜ ᱠᱤ ᱢᱚᱱᱮ ᱦᱩᱭᱩᱜᱼᱟ ᱱᱚᱣᱟ ᱥᱚᱱᱤᱨᱵᱷᱚᱨ ᱜᱳᱥᱴᱤ ᱛᱟᱞᱟᱛᱮ ᱟᱯᱟᱥᱩᱞᱟᱜ ᱰᱟᱦᱟᱨ ᱛᱮᱭᱟᱨ ᱫᱟᱲᱮᱭᱟᱜᱼᱟ? ᱦᱮᱸ, ᱛᱮᱭᱟᱨ ᱫᱟᱲᱮᱭᱟᱜᱼᱟ᱾ ᱴᱷᱤᱠ ᱴᱷᱟᱠ ᱠᱚ ᱠᱟᱹᱢᱤ ᱞᱮᱠᱷᱟᱱ ᱟᱹᱰᱤ ᱱᱟᱯᱟᱭ ᱟᱯᱟᱥᱩᱞᱚᱜ ᱰᱟᱦᱟᱨ ᱠᱚ ᱞᱟᱦᱟ ᱤᱫᱤ ᱫᱟᱲᱮᱭᱟᱜᱼᱟ᱾ ᱞᱮᱢᱯᱥ ᱨᱤᱱᱤᱡ ᱥᱚᱦᱟᱭᱤᱠᱟ ᱦᱤᱥᱟᱹᱵ ᱛᱮ ᱟᱢ ᱟᱵᱚᱨᱮᱱ ᱡᱟᱦᱟᱸᱭ ᱟᱭᱳ ᱦᱚᱲ ᱠᱚ ᱢᱮᱱᱟᱜ ᱠᱚᱣᱟ, ᱩᱱᱠᱩ ᱵᱟᱠᱷᱨᱟ ᱛᱮ ᱟᱢ ᱪᱮᱫ ᱮᱢ ᱞᱟᱹᱭᱟ? ᱩᱱᱠᱩ ᱵᱟᱠᱷᱨᱟ ᱛᱮ ᱤᱧᱤᱧ ᱞᱟᱹᱭᱟ, ᱟᱠᱚ ᱡᱩᱫᱤ ᱢᱟᱱᱮ ᱱᱤᱡᱮ ᱛᱮᱠᱚ ᱛᱤᱸᱜᱩ ᱠᱮᱴᱮᱡ ᱫᱟᱲᱮᱭᱟᱜᱼᱟ, ᱟᱹᱰᱤ ᱨᱟᱹᱥᱠᱟᱹ ᱥᱮ ᱟᱹᱰᱤ ᱢᱚᱡᱽ ᱵᱩᱡᱷᱟᱹᱜᱼᱟ᱾ ᱱᱚᱝᱠᱟ ᱦᱟᱯᱮᱱ ᱫᱤᱱ ᱨᱮ ᱜᱤᱫᱟᱹᱨᱟᱜ ᱚᱞᱚᱜ ᱯᱟᱲᱦᱟᱜ ᱠᱚ ᱤᱫᱤ ᱠᱟᱛᱮᱫ ᱴᱟᱠᱟ ᱯᱚᱭᱥᱟ ᱠᱚ ᱨᱳᱡᱽᱜᱟᱨ ᱫᱟᱲᱮᱭᱟᱜᱼᱟ᱾ ᱱᱚᱣᱟ ᱠᱚ ᱤᱫᱤ ᱠᱟᱛᱮ ᱟᱠᱚᱣᱟᱜ ᱪᱤᱱᱛᱟᱹ ᱵᱷᱟᱵᱽᱱᱟ ᱦᱚᱭᱛᱚ ᱠᱟᱹᱴᱤᱡ ᱠᱚᱢ ᱫᱟᱲᱮᱭᱟᱜᱼᱟ᱾ ᱢᱟᱱᱮ ᱥᱟᱱᱟᱢ ᱠᱚᱜᱮ ᱱᱚᱝᱠᱟ ᱥᱚᱱᱤᱨᱵᱷᱚᱨ ᱜᱳᱥᱴᱤ ᱛᱮᱭᱟᱨ ᱠᱟᱛᱮ ᱟᱯᱮᱭᱟᱜ ᱟᱯᱟᱥᱩᱞᱟᱜ ᱰᱟᱦᱟᱨ ᱩᱱᱠᱩ ᱠᱚ ᱛᱮᱭᱟᱨ ᱫᱟᱲᱮᱭᱟᱜᱼᱟ ᱠᱚ᱾ ᱦᱚᱸᱜᱼᱚᱭ ᱡᱮ ᱱᱩᱱ ᱫᱤᱱ ᱫᱷᱩᱨᱤᱭᱟᱹ ᱟᱢ ᱥᱚᱦᱟᱭᱤᱠᱟ ᱦᱤᱥᱟᱹᱵ ᱛᱮᱢ ᱠᱟᱹᱢᱤᱭᱮᱫᱟ, ᱥᱚᱱᱤᱨᱵᱷᱚᱨ ᱜᱳᱥᱴᱤ ᱟᱢ ᱛᱮᱭᱟᱨ ᱦᱚᱪᱚᱭᱮᱫ ᱠᱚᱣᱟᱢ, ᱟᱵᱚ ᱦᱚᱲ ᱛᱤᱨᱞᱟᱹ ᱦᱚᱸ ᱱᱚᱣᱟ ᱨᱮ ᱡᱚᱯᱲᱟᱣ ᱢᱮᱱᱟᱜ ᱠᱚᱣᱟ, ᱱᱚᱝᱠᱟ ᱜᱳᱥᱴᱤ ᱠᱚᱠᱚ ᱛᱮᱭᱟᱨ ᱟᱠᱟᱫᱟ ᱠᱚ᱾ ᱦᱮᱸ, ᱛᱮᱭᱟᱨ ᱟᱠᱟᱫᱟ ᱠᱚ᱾ ᱟᱢᱟᱜ ᱦᱚᱸᱜᱼᱚᱭ ᱡᱮ ᱱᱩᱱ ᱥᱮᱨᱢᱟ ᱨᱮᱱᱟᱜ ᱚᱵᱷᱤᱜᱽᱜᱚᱛᱟ ᱪᱮᱫ ᱮ ᱞᱟᱹᱭᱮᱫᱟ? ᱟᱵᱚ ᱦᱚᱲ ᱠᱚ ᱫᱟᱲᱮᱭᱟᱜ ᱠᱟᱱᱟ? ᱦᱮᱸ, ᱫᱟᱲᱮᱭᱟᱜ ᱠᱟᱱᱟ ᱠᱚ᱾ ᱡᱟᱦᱟᱱᱟᱜ ᱠᱳᱱᱳ ᱟᱱᱟᱴ ᱫᱚ ᱵᱟᱝ ᱦᱩᱭᱩᱜ ᱠᱟᱱᱟ? ᱦᱮᱸ, ᱟᱱᱟᱴ ᱫᱚ ᱵᱟᱝ ᱦᱩᱭᱩᱜ ᱠᱟᱱᱟ᱾ ᱟᱪᱪᱷᱟ, ᱜᱳᱥᱴᱤ ᱵᱷᱤᱛᱨᱤ ᱨᱮ ᱚᱱᱠᱟᱱᱟᱜ ᱡᱟᱦᱟᱱᱟᱜ ᱟᱱᱟᱴ ᱛᱮᱭᱟᱨ ᱞᱮᱱᱠᱷᱟᱱ ᱚᱠᱚᱭ ᱴᱷᱮᱱ ᱠᱚ ᱞᱟᱹᱞᱤᱥᱟ ᱩᱱᱠᱩ? ᱟᱱᱟᱴ ᱫᱚ ᱟᱠᱚ ᱛᱟᱞᱟᱨᱮ ᱟᱱᱟᱴ ᱫᱚ ᱛᱮᱭᱟᱨᱚᱜ ᱜᱮᱭᱟ᱾ ᱛᱚ ᱢᱤᱫᱴᱟᱝ ᱜᱳᱥᱴᱤ ᱨᱮ 10 ᱡᱚᱱ ᱠᱚ ᱛᱟᱦᱮᱱ ᱠᱷᱟᱱ ᱮᱴᱠᱮᱴᱚᱬᱮ ᱦᱚᱸ ᱦᱩᱭᱩᱜ ᱜᱮᱭᱟ᱾ ᱛᱚᱵᱮ ᱚᱱᱟ ᱱᱚᱰᱮ ᱞᱮᱢᱯᱥ ᱨᱮᱜᱮ ᱠᱚ ᱞᱟᱹᱞᱤᱥ ᱜᱮᱭᱟ᱾ ᱟᱫᱚ ᱚᱱᱟ ᱫᱚ ᱜᱟᱞᱢᱟᱨᱟᱣ ᱛᱟᱞᱟ ᱛᱮᱜᱮᱞᱮ ᱩᱱᱠᱩ ᱞᱮ ᱢᱤᱫ ᱠᱟᱠᱚᱣᱟ᱾ ᱡᱟᱛᱮ ᱜᱳᱥᱴᱤ ᱟᱞᱚ ᱨᱟᱹᱯᱩᱫᱚᱜ ᱛᱟᱠᱚ ᱢᱟ᱾ ᱟᱞᱚ ᱨᱟᱹᱯᱩᱫᱚᱜ ᱢᱟ᱾ ᱚᱠᱚᱭ ᱫᱚᱠᱚ ᱞᱟᱹᱭᱟ ᱡᱮ ᱨᱟᱹᱯᱩᱫᱟᱞᱮ, ᱚᱱᱟ ᱞᱟᱹᱜᱤᱫ ᱛᱮᱦᱚᱸ ᱠᱚ ᱦᱤᱡᱩᱜ ᱜᱮᱭᱟ᱾ ᱛᱚ ᱟᱞᱮ ᱫᱚ ᱨᱟᱹᱯᱩᱫ ᱫᱚ ᱵᱟᱝ, ᱟᱞᱮ ᱫᱚ ᱵᱮᱱᱟᱣ ᱥᱮᱱ ᱜᱮᱞᱮ ᱞᱟᱦᱟ ᱤᱫᱤ ᱠᱟᱠᱚᱣᱟ᱾ ᱡᱮ ᱟᱞᱚᱯᱮ ᱨᱟᱹᱯᱩᱫᱟ, ᱱᱚᱣᱟ ᱫᱚ ᱵᱷᱟᱹᱜᱤ ᱰᱟᱦᱟᱨ ᱠᱟᱱᱟ ᱢᱤᱫᱴᱟᱝ᱾ ᱢᱤᱫ ᱦᱚᱲ ᱛᱮᱫᱚ ᱠᱳᱱᱳ ᱪᱮᱫ ᱦᱚᱸ ᱵᱟᱝ ᱧᱟᱢᱚᱜᱼᱟ᱾ ᱢᱤᱫ ᱛᱮ ᱟᱭᱢᱟ ᱜᱚᱜᱚ ᱦᱚᱲ ᱛᱟᱦᱮᱱ ᱠᱷᱟᱱ ᱫᱚ ᱞᱳᱱ ᱠᱚ ᱟᱭᱢᱟ ᱨᱚᱠᱚᱢᱟᱜ ᱧᱟᱢᱚᱜᱼᱟ, ᱥᱮ ᱚᱱᱟᱛᱮ ᱱᱤᱡᱮᱛᱮ ᱛᱤᱸᱜᱩ ᱠᱮᱴᱮᱡᱚᱜ ᱞᱮᱠᱟᱱ ᱢᱤᱫᱴᱟᱝ ᱫᱟᱲᱮ ᱠᱟᱱᱟ᱾ ᱜᱳᱥᱴᱤ ᱛᱮᱭᱟᱨ ᱞᱟᱹᱜᱤᱫ ᱛᱮ ᱪᱮᱫ ᱪᱮᱫ ᱠᱚ ᱞᱟᱜᱟᱜᱼᱟ? ᱢᱟᱱᱮ ᱡᱟᱦᱟᱸᱭ ᱜᱮ, ᱢᱟᱱᱮ ᱡᱟᱦᱟᱱ ᱩᱢᱮᱨᱟᱱ ᱦᱚᱲ ᱜᱮ ᱚᱱᱟ ᱜᱳᱥᱴᱤ ᱨᱮ ᱥᱮᱞᱮᱫ ᱫᱟᱲᱮᱭᱟᱜᱼᱟ? ᱩᱢᱮᱨ ᱵᱷᱟᱜᱽ ᱢᱮᱱᱟᱜᱼᱟ, 45 ᱦᱟᱹᱵᱤᱡ ᱨᱮᱱ ᱜᱳᱥᱴᱤ ᱨᱮ ᱛᱟᱦᱮᱸ ᱜᱟᱱᱚᱜᱼᱟ᱾ ᱚᱱᱟ ᱠᱷᱚᱱ ᱪᱮᱛᱟᱱ ᱫᱚ ᱵᱟᱝ? ᱚᱱᱟ ᱠᱷᱚᱱ ᱪᱮᱛᱟᱱ ᱫᱚ ᱵᱟᱝ᱾ ᱟᱭᱳ ᱦᱚᱲᱟᱜ ᱡᱟᱦᱟᱸ ᱜᱳᱥᱴᱤ ᱢᱮᱱᱟᱜᱼᱟ, ᱩᱱᱠᱩ ᱵᱮᱛᱚᱨ ᱨᱮᱦᱚᱸ ᱱᱚᱝᱠᱟ ᱜᱮ? ᱦᱮᱸ, ᱩᱱᱠᱩ ᱦᱚᱸ ᱱᱚᱝᱠᱟ ᱜᱮ᱾ ᱡᱷᱚᱛᱚ ᱠᱷᱚᱱ ᱵᱮᱥᱤ ᱫᱚ 45 ᱵᱚᱪᱷᱚᱨ, ᱟᱨ ᱠᱚᱢ ᱠᱟᱛᱮ ᱛᱤᱱᱟᱹᱜ? ᱠᱚᱢ ᱠᱟᱛᱮ ᱫᱚ ᱳᱭ 18 ᱪᱮᱛᱟᱱ᱾ 18 ᱪᱮᱛᱟᱱ, ᱦᱮᱸ, 18 ᱠᱷᱚᱱ 45 ᱫᱷᱟᱹᱵᱤᱡ ᱨᱮᱱ ᱡᱟᱦᱟᱸᱭ ᱟᱭᱳ ᱦᱚᱲ, ᱵᱟᱵᱟ ᱦᱚᱲ ᱛᱟᱦᱮᱱ ᱜᱟᱱᱚᱜᱼᱟ᱾ ᱛᱟᱦᱮᱱ ᱜᱟᱱᱚᱜᱼᱟ᱾ ᱦᱮᱸ᱾ ᱟᱪᱪᱷᱟ, ᱦᱚᱸᱜᱼᱚ ᱡᱮ ᱚᱠᱚᱭ ᱪᱮᱫ ᱠᱚ ᱠᱟᱹᱢᱤᱭᱟ, ᱚᱱᱟ ᱫᱚ ᱚᱱᱟ ᱡᱚᱠᱷᱚᱱ ᱠᱚ ᱫᱚᱨᱠᱷᱟᱥᱛᱚᱭᱮᱫᱟ, ᱩᱱ ᱥᱚᱢᱚᱭ ᱜᱮ ᱚᱞ ᱦᱩᱭᱩᱜ ᱛᱟᱠᱚᱣᱟ? ᱡᱟᱦᱟᱸ ᱱᱚᱰᱮ ᱠᱚ ᱫᱚᱨᱠᱷᱟᱥᱛᱚᱭᱟ, ᱚᱱᱟ ᱫᱚ ᱢᱤᱫᱴᱟᱝ ᱢᱮᱱ ᱠᱟᱛᱮᱫ ᱜᱮᱠᱚ ᱫᱚᱨᱠᱷᱟᱥᱛᱚᱭᱟ᱾ ᱟᱪᱪᱷᱟ᱾ ᱦᱮᱸ, ᱡᱮ ᱚᱠᱚᱭ ᱢᱮᱨᱚᱢ ᱞᱮ ᱦᱟᱛᱟᱣ ᱠᱚᱣᱟ, ᱚᱠᱚᱭ ᱥᱤᱢ ᱞᱮ ᱟᱹᱥᱩᱞ ᱠᱚᱣᱟ, ᱱᱚᱝᱠᱟ ᱢᱤᱫᱴᱟᱝ ᱜᱮ᱾ ᱟᱫᱚ ᱟᱠᱚ ᱱᱟᱱᱟ ᱦᱩᱱᱟᱹᱨ ᱵᱮᱵᱽᱥᱟ ᱠᱟᱛᱮᱫ ᱠᱚ ᱨᱳᱡᱽᱜᱟᱨ ᱫᱟᱲᱮᱭᱟᱜᱼᱟ᱾ ᱫᱚᱨᱠᱷᱟᱥᱛᱚ ᱫᱚ ᱥᱚᱨᱟᱥᱚᱨᱤ ᱚᱠᱟ ᱨᱮᱠᱚ ᱫᱚᱨᱠᱷᱟᱥᱛᱚᱭᱟ? ᱞᱮᱢᱯᱥ ᱨᱮ? ᱞᱮᱢᱯᱥ ᱨᱮᱜᱮ᱾ ᱟᱹᱰᱤ ᱱᱟᱯᱟᱭ᱾ ᱱᱚᱜᱼᱚᱭ ᱡᱮ ᱥᱚᱱᱤᱨᱵᱷᱚᱨ ᱜᱳᱥᱴᱤ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱢᱟᱱᱚᱛᱤᱭᱟᱹ ᱵᱟᱥᱠᱮ, ᱚᱱᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱥᱚᱱᱤᱨᱵᱷᱚᱨ ᱜᱳᱥᱴᱤ ᱨᱮ ᱦᱚᱲ ᱦᱚᱯᱚᱱ ᱛᱤᱨᱞᱟᱹ ᱠᱚᱣᱟᱜ ᱡᱚᱯᱲᱟᱣ, ᱱᱚᱣᱟ ᱥᱟᱛᱟᱢ ᱵᱟᱵᱚᱛ ᱱᱚᱢᱤᱛᱟ ᱵᱟᱥᱠᱮ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱚᱱ ᱟᱸᱡᱚᱢ ᱜᱚᱫ ᱞᱮᱜᱮ ᱫᱟᱸᱥᱟᱭ ᱥᱮᱨᱮᱧ᱾ ᱥᱮᱨᱮᱧ ᱮᱫᱟ ᱠᱚ ᱢᱚᱛᱤᱞᱟᱞ ᱦᱟᱸᱥᱫᱟ ᱟᱨ ᱥᱟᱶᱛᱮᱱ ᱠᱚ᱾ ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱜᱷᱟᱱᱴᱟ ᱵᱟᱲᱮ ᱞᱟᱲᱟ ᱱᱟᱹᱲᱤ ᱨᱮ, ᱦᱟᱭ ᱦᱟᱭ ᱞᱚᱫᱚᱢᱟ ᱵᱩᱨᱩ ᱪᱚᱴ ᱨᱮ, ᱜᱷᱟᱱᱴᱟ ᱵᱟᱲᱮ ᱞᱟᱲᱟ ᱱᱟᱹᱲᱤ ᱨᱮ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾